ᱦᱮᱸ ᱱᱟ? ᱦᱮᱸ? ᱟᱢ ᱫᱚᱢ ᱮᱢᱟ ᱦᱟᱞᱤᱧᱟ ᱥᱮ ᱱᱚᱝᱠᱟ ᱜᱮᱵᱚᱱ ᱠᱚᱯᱤᱭᱚᱜ ᱵᱟᱲᱟᱜᱼᱟ, ᱢᱟᱥᱮ ᱞᱟᱹᱭ ᱢᱮ? ᱪᱮᱫ ᱠᱚᱯᱤᱭᱚᱜ ᱵᱟᱲᱟ? ᱪᱮᱫ ᱛᱩᱭᱩ ᱞᱮᱠᱟᱢ ᱫᱩᱲᱩᱵ ᱦᱚᱪᱚ ᱟᱠᱟᱫ ᱞᱤᱧ ᱫᱚ? ᱦᱳᱭ᱾ ᱛᱩᱭᱩ ᱞᱮᱠᱟ? ᱟᱫᱚ? ᱟᱹᱵᱤᱱ ᱫᱚ ᱯᱩᱭᱥᱟᱹ ᱦᱚᱸ ᱵᱟᱵᱤᱱ ᱮᱢᱚᱜᱼᱟ, ᱠᱷᱟᱹᱞᱤ ᱵᱤᱱ ᱞᱟᱹᱭᱟ ᱫᱮ, ᱫᱮ᱾ ᱪᱮᱫ ᱦᱚᱸ ᱵᱟᱹᱞᱤᱧ ᱮᱢᱚᱜ ᱠᱟᱱᱟ, ᱢᱤᱫ ᱡᱚᱠᱷᱟ ᱨᱮ ᱛᱩᱠᱟᱹ ᱵᱟᱹᱞᱤᱧ ᱮᱢᱚᱜ ᱠᱟᱱᱟ᱾ ᱟᱫᱚ? ᱦᱮᱸ? ᱢᱤᱫ ᱫᱷᱟᱣ ᱨᱮ ᱱᱚᱣᱟ ᱫᱚ ᱥᱚᱨᱠᱟᱨ ᱠᱳᱢᱯᱟᱱᱤ ᱵᱟᱝᱟ᱾ ᱮᱱᱟ ᱥᱚᱨᱠᱟᱨ ᱠᱳᱢᱯᱟᱱᱤ ᱢᱤᱫ ᱪᱟᱸᱫᱚ ᱨᱮ ᱟᱢᱮᱢ ᱞᱟᱹᱭᱟ, ᱯᱩᱭᱥᱟᱹᱧ ᱮᱢᱚᱜᱼᱟ᱾ ᱱᱚᱣᱟ ᱫᱚ ᱠᱷᱩᱪᱨᱟᱹ ᱵᱮᱯᱟᱨ ᱠᱟᱱᱟ ᱦᱟᱺᱰᱤ ᱫᱚ᱾ ᱮ ᱫᱟᱹᱭ, ᱧᱮᱞ ᱢᱮ, ᱟᱞᱟᱝ ᱞᱟᱝ ᱦᱟᱺᱰᱤ ᱡᱚᱦᱚᱜ, ᱦᱳᱭ᱾ ᱠᱷᱟᱹᱞᱤ ᱥᱩᱨ ᱥᱩᱨ ᱨᱮ ᱡᱤᱠᱤ ᱪᱟᱞᱟᱜᱼᱟ ᱟᱨ ᱫᱩᱲᱩᱵ ᱜᱚᱫᱚᱜᱼᱟ, ᱟᱡ ᱛᱮᱜᱮ ᱵᱷᱩᱨᱟᱹᱜ ᱜᱚᱫ ᱡᱚᱝᱟ᱾ ᱟᱫᱚ ᱤᱧ ᱫᱚ ᱯᱩᱭᱥᱟᱹ ᱥᱚᱸᱜᱮᱧ ᱮᱢᱚᱜ ᱫᱚ ᱞᱚᱜᱚᱫ᱾ ᱦᱳᱭ, ᱥᱟᱸᱜᱮ ᱯᱩᱭᱥᱟᱹ ᱮᱢᱚᱜᱼᱟ᱾ ᱦᱮᱸ, ᱢᱟᱥᱮ ᱞᱟᱹᱭᱟ, ᱱᱤᱛᱚᱜ ᱫᱚ ᱧᱩᱭᱟ, ᱫᱷᱤᱱᱟᱹᱝ ᱠᱷᱟᱱ ᱜᱮ ᱟᱹᱜᱩ ᱦᱚᱴᱚ ᱠᱟᱜᱼᱟ᱾ ᱟᱹᱜᱩ ᱦᱚᱴᱚ ᱠᱟᱜᱼᱟ᱾ ᱵᱟᱨᱥᱤᱧ ᱜᱟᱱ ᱯᱚᱨᱮ ᱤᱫᱤ ᱦᱚᱴᱚ ᱵᱟᱨᱥᱤᱧ ᱜᱟᱱ ᱟᱨ ᱯᱚᱨᱮ ᱟᱹᱵᱤᱱ ᱫᱚᱵᱤᱱ ᱞᱟᱹᱭᱮᱜᱼᱟ, ᱢᱤᱫ ᱪᱟᱸᱫᱚ ᱨᱮᱵᱤᱱ ᱮᱢᱚᱜᱼᱟ, ᱚᱱᱟ ᱫᱚᱨᱢᱟ ᱞᱮᱠᱟ᱾ ᱮᱱᱟ ᱟᱫᱚ ᱯᱩᱭᱥᱟᱹ ᱞᱤᱧ ᱡᱚᱜᱟᱲ ᱞᱮᱠᱷᱟᱱ ᱜᱮᱞᱤᱧ ᱟᱹᱜᱩ ᱦᱚᱴᱚ ᱠᱟᱜᱼᱟ᱾ ᱟᱫᱚ ᱵᱮᱯᱟᱨᱤᱧ ᱪᱤᱠᱟᱹᱛᱮ ᱱᱚᱣᱟ ᱪᱟᱵᱟᱜᱼᱟ? ᱫᱩᱥᱨᱟᱹ ᱡᱮ ᱯᱩᱸᱡᱤ ᱦᱩᱭᱩᱜ ᱛᱤᱧ ᱫᱚ ᱚᱠᱟ ᱠᱷᱚᱱᱤᱧ ᱟᱹᱜᱩᱭᱟ? ᱪᱟᱣᱞᱮ ᱠᱚ ᱨᱟᱹᱱᱩ ᱠᱚ᱾ ᱟᱢᱟᱜ ᱫᱚ ᱪᱮᱫ ᱟᱹᱞᱤᱧ ᱥᱩᱢᱩᱝ ᱜᱮᱞᱤᱧ ᱧᱩᱭᱮᱫᱼᱟ ᱥᱮ? ᱵᱟᱝ, ᱟᱹᱛᱩ ᱨᱮᱱ ᱦᱚᱲ ᱟᱨ ᱠᱚ ᱵᱟᱠᱚ ᱧᱩᱭᱮᱫᱼᱟ? ᱮᱱᱟ ᱩᱱᱠᱩ ᱴᱷᱮᱱ ᱠᱷᱚᱱᱟᱜ ᱫᱚ ᱯᱩᱭᱥᱟᱹ ᱫᱚ ᱵᱟᱢ ᱦᱟᱛᱟᱣᱮᱫᱼᱟ ᱥᱮ? ᱦᱟᱛᱟᱣᱮᱫᱟᱹᱧ᱾ ᱟᱫᱚ? ᱟᱫᱚ ᱩᱱᱠᱩᱣᱟᱜ ᱛᱮᱜᱮ ᱦᱩᱭᱩᱜᱼᱟ ᱵᱟ? ᱟᱫᱚ ᱵᱟᱝ ᱦᱩᱭᱩᱜᱼᱟ᱾ ᱮᱱᱟ ᱟᱹᱞᱤᱧ ᱫᱚ ᱛᱤᱱᱟᱹᱜ ᱞᱤᱧ ᱧᱩᱭᱮᱫ ᱠᱟᱱ ᱛᱮ ᱵᱟᱝ ᱥᱮ? ᱦᱮᱸ᱾ ᱮᱱᱟ ᱫᱮ, ᱟᱞᱚᱢ ᱚᱱᱠᱟ ᱞᱤᱧᱟ, ᱪᱮᱫ ᱱᱟ ᱟᱥ ᱢᱚᱱᱮ ᱰᱟᱴᱟ ᱡᱤ ᱵᱟᱱᱟ᱾ ᱮᱢ ᱫᱚᱧ ᱮᱢᱟ ᱵᱤᱱᱟ, ᱵᱟᱝᱟ ᱫᱚ ᱵᱟᱹᱧ ᱞᱟᱹᱭᱮᱜᱼᱟ, ᱪᱟᱵᱟ ᱞᱮᱱ ᱜᱮ, ᱡᱷᱚᱛᱚ ᱠᱚ ᱧᱩ ᱪᱟᱵᱟᱭᱟ, ᱡᱩᱫᱤ ᱠᱚ ᱥᱟᱨᱮᱡᱟ, ᱤᱛᱟᱹ ᱛᱮᱧ ᱮᱢᱟ ᱵᱤᱱᱟ᱾ ᱮᱱᱟ ᱥᱟᱨᱮᱡ, ᱮᱱᱟ ᱡᱩᱫᱤ ᱵᱟᱝ ᱥᱟᱨᱮᱡᱟ, ᱛᱚᱵᱮ ᱫᱚ ᱵᱟᱞᱟᱝ ᱯᱟᱲᱟᱣᱟ᱾ ᱟᱫᱚ ᱢᱟᱜᱽᱱᱟ ᱦᱚᱲ ᱫᱚ ᱚᱱᱠᱟ ᱜᱮ, ᱥᱟᱨᱮᱡᱟᱜ ᱜᱮᱠᱚ ᱧᱩᱭᱟ᱾ ᱢᱟᱜᱽᱱᱟ ᱦᱚᱲ ᱟᱫᱚ ᱩᱱᱟᱹᱜ ᱛᱟᱭᱚᱢ ᱵᱟᱝᱟ᱾ ᱟᱹᱞᱤᱧ ᱫᱚ ᱱᱚᱝᱠᱟ ᱵᱚᱜᱚᱞ ᱞᱮᱠᱟ ᱞᱤᱧ ᱫᱩᱲᱩᱵ ᱠᱚᱜᱼᱟ, ᱟᱫᱚ ᱞᱤᱧ ᱠᱚᱭᱚᱜ ᱠᱟᱠᱚᱣᱟ᱾ ᱟᱹᱵᱤᱱ ᱫᱚ ᱟᱫᱚ ᱯᱩᱭᱥᱟᱹ ᱵᱟᱹᱵᱤᱱ ᱟᱹᱜᱩ ᱠᱟᱜ ᱫᱚ᱾ ᱮᱱᱟ, ᱮᱢᱟᱢ ᱮᱢᱟᱢ ᱫᱚᱞᱤᱧ᱾ ᱟᱵᱮᱱᱟᱜ ᱟᱨ ᱢᱚᱬᱮ ᱦᱚᱲ ᱜᱟᱱ ᱠᱚ ᱦᱮᱡ ᱞᱮᱱ ᱜᱮ, ᱛᱟᱨᱯᱚᱨᱮᱧ ᱮᱢᱟ ᱵᱤᱱᱟ ᱦᱟᱸᱜ᱾ ᱮᱱᱟ ᱵᱟᱝ᱾ ᱢᱮᱱᱟᱜ ᱜᱮᱭᱟ, ᱵᱟᱝ ᱪᱟᱵᱟᱜᱼᱟ᱾ ᱮᱱᱟ ᱫᱚ, ᱫᱟᱜ ᱠᱚᱨᱮ ᱛᱮᱛᱟᱝ ᱜᱚᱫ ᱠᱤᱫᱤᱧᱟ᱾ ᱤᱧ ᱚᱱᱟ ᱢᱚᱴᱚ ᱢᱚᱴᱚ ᱜᱤᱧ ᱵᱩᱡᱷᱟᱹᱣᱮᱫᱟ᱾ ᱛᱚᱵᱮ ᱫᱚ ᱵᱮᱨᱮᱞ ᱫᱟᱜ ᱤᱧ ᱟᱹᱜᱩᱣᱟᱵᱤᱱ ᱠᱟᱱᱟ, ᱚᱱᱟ ᱨᱮᱱᱟᱜ ᱵᱳᱛᱚᱞ ᱠᱚᱨᱮ ᱢᱮᱱᱟᱜ ᱠᱟᱜᱼᱟ, ᱧᱩᱭ ᱵᱤᱱ᱾ ᱮᱱᱟ, ᱚᱱᱟ ᱫᱚ ᱵᱟᱝᱟ᱾ ᱟᱫᱚ? ᱚᱱᱟ ᱫᱚ ᱵᱟᱝ, ᱤᱭᱟᱹ ᱜᱮ ᱵᱩᱡᱷᱟᱹᱜᱼᱟ, ᱵᱟᱥ, ᱟᱫᱚ? ᱠᱷᱟᱹᱭᱩᱝ ᱠᱷᱟᱹᱭᱩᱝ ᱜᱮ᱾ ᱠᱷᱟᱹᱭᱩᱝ ᱠᱷᱟᱹᱭᱩᱝ ᱱᱚᱣᱟ ᱛᱮᱫᱚ ᱵᱤ ᱧᱚᱜ ᱵᱩᱡᱷᱟᱹᱜᱼᱟ, ᱮᱱᱟ, ᱱᱚᱣᱟ ᱫᱚ ᱧᱩ ᱞᱮᱠᱷᱟᱱ ᱠᱟᱹᱴᱤᱡ ᱵᱤ ᱧᱚᱜ ᱠᱮᱴᱮᱡ ᱧᱚᱜ ᱵᱩᱡᱷᱟᱹᱜᱼᱟ᱾ ᱟᱹᱵᱤᱱ ᱡᱟᱦᱟᱸ ᱞᱮᱠᱟ ᱡᱮᱢᱚᱱ ᱵᱤᱱ ᱞᱟᱹᱭᱮᱜᱼᱟ, ᱟᱹᱵᱤᱱᱟᱜ ᱵᱷᱟᱹᱴᱤ ᱥᱮ ᱟᱹᱵᱤᱱ ᱜᱮᱵᱤᱱ ᱦᱟᱹᱨ ᱠᱟᱜ ᱞᱮᱠᱟ᱾ ᱚᱱᱠᱟ ᱫᱚ ᱱᱟ ᱵᱟᱠᱚ ᱠᱚᱠᱚᱭᱟ ᱢᱟᱜᱽᱱᱟ ᱛᱮᱫᱚ᱾ ᱮᱱᱟ, ᱚᱱᱠᱟ ᱫᱚ ᱛᱤᱥ ᱫᱚ ᱟᱞᱚᱢ ᱱᱤᱨᱢᱟᱭᱟ ᱵᱟᱝᱟ᱾ ᱮᱱᱟ, ᱚᱠᱟ ᱞᱮᱠᱟ ᱠᱟᱱᱟ ᱟᱵᱚ ᱫᱤᱱ ᱜᱮᱵᱚ ᱡᱚᱴᱟᱜ ᱠᱟᱱᱟ᱾ ᱮᱱᱟ, ᱩᱱ ᱢᱟᱨᱟᱝ ᱠᱟᱛᱷᱟᱢ ᱞᱟᱹᱭ ᱫᱟᱲᱮᱭᱟᱜ ᱠᱟᱱᱟ᱾ ᱟᱹᱞᱤᱧᱟᱜ ᱢᱚᱱᱮ ᱨᱮᱱᱟᱜ ᱠᱟᱛᱷᱟ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ ᱟᱢ ᱫᱚ᱾ ᱪᱮᱫ ᱟᱫᱚ ᱢᱚᱱᱮ ᱨᱮᱱᱟᱜ ᱠᱟᱛᱷᱟ? ᱟᱸᱡᱚᱢ ᱢᱮ, ᱱᱚᱝᱠᱟ ᱵᱮᱯᱟᱨ ᱫᱚ ᱱᱟ ᱵᱮᱯᱟᱨ, ᱚᱱᱟ ᱠᱷᱟᱹᱛᱤᱨ ᱜᱮ ᱟᱵᱚ ᱫᱚ ᱡᱚᱛᱚ ᱛᱟᱭᱚᱢ ᱨᱮᱵᱚᱱ ᱛᱟᱦᱮᱱ ᱠᱟᱱᱟ ᱥᱟᱱᱛᱟᱲ ᱦᱚᱲ ᱫᱚ᱾ ᱟᱢ ᱫᱚ ᱦᱟᱹᱱᱤ ᱩᱫᱷᱟᱹᱨ ᱛᱮ, ᱱᱟᱹᱭ ᱩᱫᱷᱟᱹᱨ ᱛᱮ, ᱡᱚᱛᱚ ᱩᱫᱷᱟᱹᱨ ᱛᱮ᱾ ᱫᱤᱠᱩᱢ ᱧᱮᱞ ᱠᱟᱜ ᱠᱚᱣᱟ, ᱫᱤᱠᱩ ᱪᱚᱠᱞᱮᱴ ᱦᱚᱸ ᱩᱫᱷᱟᱹᱨ ᱛᱮ ᱵᱟᱠᱚ ᱮᱢᱚᱜᱼᱟ᱾ ᱮᱱᱟ ᱟᱞᱟᱝ ᱴᱷᱮᱱ ᱠᱷᱚᱱ ᱚᱱᱟ ᱯᱩᱭᱥᱟᱹ ᱟᱹᱫᱟᱹᱭ ᱠᱟᱛᱮ ᱱᱟ ᱢᱟᱲᱟᱝ ᱨᱮ ᱛᱟᱦᱮᱱᱟ ᱱᱟ ᱢᱟᱨᱟᱝ᱾ ᱟᱹᱰᱤ ᱦᱳᱭ᱾ ᱟᱹᱵᱤᱱ ᱞᱮᱠᱟᱱ ᱠᱚᱜᱮ ᱟᱨᱦᱚᱸ ᱠᱚ ᱦᱤᱡᱩᱜᱼᱟ, ᱩᱱᱠᱩ ᱦᱚᱸᱠᱚ ᱞᱟᱹᱭᱟ, "ᱤᱧᱟᱜ ᱛᱮᱫᱚ ᱵᱟᱢ ᱠᱤᱥᱟᱹᱬᱚᱜᱼᱟ, ᱤᱧᱟᱜ ᱛᱮᱫᱚ ᱵᱟᱢ ᱠᱤᱥᱟᱹᱬᱚᱜᱼᱟ, ᱡᱚᱛᱚ ᱜᱮᱯᱮ ᱧᱩ ᱪᱟᱵᱟᱭᱟ, ᱤᱫᱤ ᱪᱟᱵᱟᱭ ᱯᱮ ᱱᱟ, ᱡᱚᱛᱚ ᱧᱩᱭ ᱯᱮ, ᱵᱮᱯᱟᱨᱤᱧ ᱵᱚᱱᱫᱟ ᱱᱟ, ᱵᱮᱯᱟᱨᱤᱧ ᱵᱚᱱᱫᱟ᱾" ᱵᱟᱝ, ᱚᱱᱠᱟ ᱫᱚ ᱤᱫᱤ ᱨᱮᱫᱚ ᱵᱟᱝᱟ, ᱵᱟᱝ᱾ ᱵᱮᱯᱟᱨ ᱵᱚᱱᱫ ᱠᱚ ᱧᱩ ᱪᱟᱵᱟᱭ ᱯᱮ, ᱥᱚᱞᱚᱝᱚᱜ ᱯᱮ, ᱢᱮᱨᱟ ᱠᱚ ᱦᱮᱱᱟᱜᱼᱟ, ᱡᱚᱛᱚ ᱡᱚᱢ ᱪᱟᱵᱟᱭ ᱵᱤᱱ ᱫᱟᱠᱟ ᱞᱮᱠᱟ᱾ ᱚᱱᱟᱛᱮ ᱟᱹᱞᱤᱧ ᱫᱚ ᱪᱤᱞᱤ ᱥᱩᱛᱨᱩ ᱞᱮᱠᱟᱢ ᱵᱩᱡᱷᱟᱹᱣ ᱠᱮᱫ ᱞᱤᱧᱟ᱾ ᱥᱩᱛᱨᱩ ᱞᱮᱠᱟᱢ ᱵᱩᱡᱷᱟᱹᱣ ᱠᱮᱫ ᱞᱤᱧᱟ᱾ ᱦᱤᱴᱟᱹᱝ ᱡᱷᱟᱝ ᱨᱚᱲᱮᱫ ᱞᱤᱧᱟ᱾ ᱟᱫᱚ ᱚᱱᱠᱟ ᱵᱤᱱ ᱵᱩᱨᱩᱧ ᱵᱩᱨᱩᱧᱚᱜ ᱠᱟᱱᱟ ᱵᱤᱱ ᱮᱱᱟᱝ ᱠᱷᱚᱱ᱾ ᱵᱩᱨᱩᱧ ᱵᱩᱨᱩᱧ᱾ ᱚᱱᱠᱟ ᱦᱤᱨᱤᱡ ᱯᱟᱹᱥᱤᱨ ᱫᱚ ᱟᱞᱚᱢ ᱢᱮᱛᱟ ᱞᱮᱭᱟ, ᱵᱩᱡᱷᱟᱹᱣ ᱠᱮᱭᱟ᱾ ᱛᱮᱦᱮᱧ ᱟᱹᱞᱤᱧᱟᱜ ᱯᱟᱹᱲᱤ, ᱜᱟᱯᱟ ᱟᱢᱟᱜ ᱦᱚᱸ ᱯᱟᱹᱲᱤ ᱦᱤᱡᱩᱜᱼᱟ ᱱᱟ, ᱟᱢ ᱦᱚᱸᱞᱤᱧ ᱮᱢᱟᱢᱟ ᱱᱟ ᱩᱱ ᱡᱚᱠᱷᱚᱱ᱾ ᱚᱱᱠᱟ ᱠᱟᱸᱜᱟᱞᱤᱭᱟᱹ ᱞᱮᱠᱟ ᱫᱚ ᱟᱞᱚᱵᱤᱱ ᱠᱚᱭᱚᱜ ᱵᱟᱲᱟᱭᱟ᱾ ᱱᱟ᱾ ᱮᱱᱟ ᱧᱩᱭ ᱠᱷᱟᱹᱛᱤᱨ ᱞᱟᱝ ᱵᱟᱹᱲᱛᱤ ᱠᱮᱫ ᱫᱚ ᱪᱮᱫ ᱞᱮᱠᱟ? ᱠᱟᱸᱜᱟᱹᱲᱤ ᱵᱟᱹᱵᱩ ᱪᱮᱫ ᱞᱮᱠᱟ ᱠᱟᱸᱜᱟᱹᱲᱤ? ᱠᱟᱸᱜᱟᱹᱲᱤ, ᱟᱹᱞᱤᱧ ᱦᱚᱸ ᱪᱮᱫ ᱠᱟᱸᱜᱟᱹᱲᱤᱭᱟᱹ ᱫᱚ ᱵᱟᱝᱟ᱾ ᱟᱫᱚ? ᱚᱱᱮᱧ ᱞᱟᱹᱭᱮᱜᱼᱟ, ᱚᱱᱠᱟ ᱫᱚ ᱟᱞᱚᱵᱤᱱ ᱠᱚᱭᱚᱜ ᱵᱟᱲᱟᱭᱟ᱾ ᱮᱱᱟ ᱢᱟ, ᱟᱫᱚ ᱢᱮᱫ ᱫᱚ ᱚᱠᱟ ᱨᱮᱞᱤᱧ ᱫᱚᱦᱚ ᱠᱟᱜ ᱛᱟᱹᱞᱤᱧᱟ ᱱᱟ? ᱴᱷᱮᱢᱟ ᱟᱹᱜᱩ ᱠᱟᱜ ᱞᱟᱝ ᱥᱮ ᱪᱮᱫ? ᱟᱢᱟᱜ ᱵᱟᱢ ᱩᱠᱩᱭ ᱛᱟᱢᱟ ᱱᱟ ᱛᱚᱠᱛᱟ ᱥᱮᱫ ᱨᱮ᱾ ᱟᱨ ᱪᱮᱫ ᱮᱢ ᱠᱚᱭᱚᱜᱮᱜᱼᱟ? ᱦᱟᱯᱮ ᱱᱟ, ᱛᱷᱤᱨ ᱦᱟᱛᱟᱲᱚᱜ ᱵᱤᱱ, ᱦᱟᱯᱮ, ᱟᱹᱵᱤᱱᱟᱜ ᱠᱟᱛᱷᱟ ᱟᱸᱡᱚᱢ ᱛᱮᱠᱚ ᱫᱟᱹᱲ ᱪᱟᱵᱟᱭᱟ ᱦᱟᱸᱜ ᱩᱱᱠᱩ ᱧᱩᱧᱩ ᱦᱚᱲ ᱠᱚ᱾ ᱮ ᱦᱤᱞᱤ, ᱦᱤᱞᱤ, ᱦᱤᱞᱤᱭᱟ᱾ ᱭᱟ, ᱦᱟᱺᱰᱤ ᱠᱚ ᱢᱮᱱᱟᱜᱼᱟ ᱥᱮ ᱵᱟᱝᱟ? ᱫᱚ ᱤᱧ ᱫᱚ 10 ᱴᱟᱠᱟ ᱜᱟᱱ ᱨᱮᱱᱟᱜ ᱧᱩᱭᱟ ᱦᱟᱹᱛᱠᱟᱹᱢ᱾ ᱵᱟᱹᱫ ᱤᱧ ᱪᱟᱞᱟᱜ ᱠᱟᱱᱟ ᱥᱯᱨᱮ ᱮᱢ᱾ ᱭᱟ, ᱚᱲᱟᱜ ᱨᱮᱫᱚ ᱢᱟ, ᱱᱟᱛᱮ ᱨᱮ ᱫᱩᱲᱩᱵ ᱟᱠᱟᱱᱟ ᱤᱧ ᱫᱚ᱾ ᱞᱮᱫᱨᱟ ᱟᱢ ᱜᱮ ᱵᱟ? ᱭᱟ, ᱤᱧ ᱜᱮ ᱦᱚᱦᱚ ᱵᱟᱲᱟᱭ ᱛᱤᱧᱟ ᱫᱚ᱾ ᱚ, ᱟᱞᱮ ᱢᱟᱞᱮ ᱨᱚᱯᱚᱲ ᱠᱟᱱᱟ, ᱟᱞᱮ ᱜᱮᱞᱮ ᱠᱟᱹᱣᱠᱟᱹᱜ ᱠᱟᱱᱟ᱾ ᱢᱟ᱾ ᱪᱮᱞᱮ ᱮᱱᱟᱝ ᱠᱷᱚᱱᱤᱧ ᱞᱟᱹᱭᱮᱜᱼᱟ ᱥᱮ ᱨᱚᱲ ᱵᱟᱝ ᱟᱸᱡᱚᱢᱚᱜᱼᱟ, ᱠᱷᱟᱹᱞᱤ ᱱᱩᱠᱤᱱ ᱜᱮᱠᱤᱱ ᱦᱩᱨᱤ ᱪᱟᱵᱟ ᱠᱟᱜᱼᱟ᱾ ᱮ ᱞᱮᱫᱨᱟ, ᱟᱫᱚ ᱚᱠᱟ ᱥᱮᱱᱮᱢ ᱪᱟᱞᱟᱜ ᱠᱟᱱᱟ ᱪᱮ? ᱵᱟᱹᱫ ᱤᱧ ᱪᱟᱞᱟᱜ ᱠᱟᱱᱟ, ᱦᱤᱞᱤ, ᱵᱩᱡᱷᱟᱹᱣ ᱠᱮᱜᱼᱟ᱾ ᱚ, ᱵᱟᱹᱫ ᱵᱟ? ᱵᱟᱹᱫ ᱟᱫᱚᱧ ᱵᱷᱟᱹᱵᱤ ᱠᱮᱜᱼᱟ, ᱠᱟᱹᱴᱤᱡ ᱧᱩ ᱧᱚᱜ ᱞᱮᱠᱷᱟᱱ᱾ ᱚ, ᱧᱩᱧᱩ ᱦᱮᱡ ᱟᱠᱟᱱᱟ᱾ ᱦᱳᱭ᱾ ᱮ ᱞᱮᱫᱨᱟ, ᱦᱤᱡᱩᱜ, ᱦᱤᱡᱩᱜ ᱢᱮ ᱞᱮᱫᱨᱟ, ᱦᱤᱡᱩᱜ ᱢᱮ, ᱱᱚᱜᱼᱚᱭ ᱱᱚᱛᱮ ᱨᱮ ᱫᱩᱲᱩᱵ ᱢᱮ᱾ ᱮᱱᱟᱢ᱾ ᱫᱩᱲᱩᱵ ᱢᱮ ᱞᱮᱫᱨᱟ, ᱫᱩᱲᱩᱵ ᱢᱮ᱾ ᱦᱚᱦᱚ ᱫᱩᱲᱩᱵ ᱠᱟᱱᱟ᱾ ᱮ ᱞᱮᱫᱨᱟ, ᱛᱤᱱᱟᱹᱜ ᱮᱢ ᱧᱩᱭᱟ? ᱟᱹᱞᱤᱧ ᱫᱚ ᱮᱱᱟᱝ ᱠᱷᱚᱱᱟᱜ ᱞᱤᱧ ᱫᱩᱲᱩᱵ ᱠᱟᱱᱟ, ᱮᱱᱟᱝ ᱟᱹᱞᱤᱧ ᱫᱚ ᱱᱚᱡᱚᱨ ᱦᱚᱸ ᱵᱟᱢ ᱱᱚᱡᱚᱨ ᱟᱹᱞᱤᱧ ᱠᱟᱱᱟ᱾ ᱦᱮᱸ? ᱟᱨ ᱞᱮᱫᱨᱟ ᱦᱮᱡ ᱠᱟᱛᱮ ᱫᱚ ᱠᱷᱟᱹᱞᱤ ᱥᱟᱢᱟᱝ ᱨᱮ ᱫᱩᱲᱩᱵ ᱠᱟᱱᱟ᱾ ᱱᱩᱭ ᱫᱚ ᱠᱟᱥᱴᱚᱢᱟᱨ ᱠᱟᱱᱟᱭ ᱱᱟ᱾ ᱟᱨ ᱟᱹᱞᱤᱧ ᱫᱚ ᱪᱤᱞᱤ ᱠᱟᱱᱟᱞᱤᱧ? ᱟᱹᱵᱤᱱ ᱫᱚ ᱢᱟᱜᱽᱲᱟ ᱢᱟᱨ ᱠᱟᱱᱟ ᱵᱤᱱ᱾ ᱦᱤᱞᱤ᱾ ᱱᱩᱭ ᱫᱚ ᱠᱟᱥᱴᱚᱢᱟᱨ, ᱟᱹᱵᱤᱱ ᱫᱚ ᱢᱟᱜᱽᱲᱟ ᱢᱟᱨ᱾ ᱞᱮᱫᱨᱟ, ᱟᱸᱡᱚᱢ ᱢᱮ᱾ ᱦᱚᱸ, ᱦᱚᱸ᱾ ᱮᱱᱟᱝ ᱠᱷᱚᱱ ᱞᱤᱧ ᱫᱩᱲᱩᱵ ᱟᱠᱟᱱᱟ, ᱦᱚᱸ᱾ ᱴᱟᱠᱟ ᱫᱮᱱᱟ, ᱪᱟᱠᱷᱟ ᱠᱟᱹᱴᱤᱡ ᱮᱢᱟ ᱞᱤᱧ ᱢᱮ᱾ ᱦᱚᱸ᱾ ᱵᱟᱭ ᱮᱢᱟ ᱞᱤᱧ ᱠᱟᱱᱟ᱾ ᱫᱤᱥᱚᱢ ᱦᱚᱲ ᱴᱷᱮᱡ ᱫᱚ ᱟᱞᱚᱵᱤᱱ ᱞᱟᱹᱭ ᱵᱟᱲᱟᱭᱟ ᱚᱱᱠᱟ ᱫᱚ᱾ ᱱᱩᱭ ᱵᱤᱫᱟᱹᱭ ᱞᱮᱜᱮ᱾ ᱦᱮᱸ, ᱞᱮᱫᱨᱟ, ᱞᱟᱹᱭ ᱢᱮ, ᱛᱤᱱᱟᱹᱜ? ᱵᱚᱲᱚ ᱦᱟᱺᱰᱤ ᱵᱟᱝᱟ, ᱴᱟᱝ ᱦᱟᱺᱰᱤ ᱢᱮᱱᱟᱜᱼᱟ? ᱴᱟᱝ ᱦᱟᱺᱰᱤ᱾ ᱦᱳᱭ᱾ ᱟᱵᱚ ᱴᱚᱞᱟ ᱦᱚᱲ ᱠᱟᱱᱟ ᱞᱮ, ᱫᱤᱥᱚᱢ ᱦᱚᱲ᱾ ᱫᱤᱥᱚᱢ ᱦᱚᱲ, ᱦᱮᱸ᱾ ᱴᱟᱝ ᱦᱟᱺᱰᱤ ᱫᱚ ᱞᱮᱫᱨᱟ ᱯᱟᱲᱟᱜᱼᱟ᱾ ᱯᱟᱲᱟᱜᱼᱟ, ᱟᱫᱚ 20 ᱴᱟᱠᱟᱧ ᱦᱟᱛᱟᱣᱟ᱾ 20 ᱴᱟᱠᱟ? ᱦᱚᱸ ᱫᱮ, ᱠᱷᱟᱹᱞᱤ ᱚᱱᱟ ᱛᱟᱝ ᱠᱷᱟᱱ ᱫᱚ ᱞᱚᱜᱚᱱ ᱧᱚᱜ ᱧᱩ ᱠᱟᱛᱮ ᱛᱟᱝ ᱦᱟᱺᱰᱤ ᱫᱚ ᱡᱚᱛᱚ ᱨᱮᱰᱤ ᱠᱟᱛᱮ ᱚᱲᱟᱜ ᱵᱷᱤᱛᱤᱨ ᱨᱤᱧ ᱫᱚᱦᱚ ᱠᱟᱜᱼᱟ, ᱱᱚᱣᱟ ᱫᱚ ᱵᱚᱰᱚᱡᱟᱜ ᱠᱷᱟᱹᱞᱤ᱾ ᱚᱱᱟ ᱫᱟᱜ ᱛᱮᱛᱟᱝ ᱞᱟᱝ ᱞᱟᱹᱭᱟᱫ ᱞᱮᱠᱷᱟᱱ ᱞᱟᱹᱭᱮᱫᱼᱟ ᱵᱩᱛᱩᱞ ᱫᱟᱜ᱾ ᱫᱮ, ᱫᱮ, ᱫᱮ᱾ ᱵᱩᱛᱩᱞ ᱫᱟᱜ ᱧᱩᱭ ᱢᱮ᱾ ᱦᱮᱸ, ᱟᱹᱜᱩᱣᱟᱭ ᱠᱟᱱᱟ᱾ ᱦᱳᱭ᱾ ᱮᱱᱟᱧ ᱵᱟᱲᱟᱭᱟ ᱢᱟ᱾ ᱛᱤᱱᱟᱹᱜ ᱞᱮ ᱫᱟᱲᱮᱭᱟᱜᱼᱟ? 20 ᱴᱟᱠᱟ᱾ ᱫᱮ, 20 ᱴᱟᱠᱟ ᱨᱮᱱᱟᱜ ᱫᱮ᱾ ᱮᱱᱟ ᱟᱹᱞᱤᱧ ᱵᱟᱠᱷᱨᱟ ᱦᱚᱸ ᱥᱟᱨᱮᱡ ᱠᱟᱜ ᱢᱮᱱᱟ᱾ ᱴᱟᱹᱴᱭᱟᱹ ᱨᱮ ᱛᱟᱱᱟᱜ ᱟᱹᱜᱩ ᱟᱹᱞᱤᱧ ᱢᱮ᱾ ᱥᱟᱨᱮᱡ ᱠᱟᱜ ᱢᱮᱱᱟ, ᱟᱹᱞᱤᱧ ᱵᱟᱠᱷᱨᱟ ᱴᱟᱹᱴᱭᱟᱹ ᱨᱮ ᱛᱟᱱᱟᱜ ᱮᱢᱟ ᱟᱹᱞᱤᱧ ᱢᱮ᱾ ᱟᱹᱵᱤᱱ ᱵᱟᱠᱷᱨᱟ? ᱦᱳᱭ᱾ ᱟᱯᱮ ᱱᱩᱭ ᱧᱩ ᱦᱩᱭ ᱞᱟᱹᱜᱤᱫ, ᱛᱟᱨᱯᱚᱨᱮ ᱦᱟᱸᱜ ᱤᱧ ᱮᱢᱟ ᱵᱤᱱᱟ᱾ ᱮᱱᱟ, ᱪᱮᱫ ᱨᱮᱱᱟᱜ ᱚᱱᱠᱟ ᱫᱚ ᱱᱟ ᱩᱱᱟᱹᱜ ᱦᱤᱝᱥᱟᱹ ᱫᱚ? ᱩᱱᱟᱹᱜ ᱦᱤᱝᱥᱟᱹ ᱫᱚ ᱦᱮᱸ, ᱞᱟᱹᱭ ᱵᱟᱭ ᱫᱮ᱾ ᱦᱳᱭ᱾ ᱟᱯᱮ ᱱᱟᱥᱮᱱᱟᱜ ᱟᱯᱮ ᱪᱟᱠᱷᱱᱟᱧ ᱟᱹᱜᱩ ᱞᱮᱜᱮ᱾ ᱫᱮ, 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 ᱫᱮ᱾ ᱮᱱᱟ᱾ ᱧᱮᱞᱮ ᱠᱟᱱᱟᱢ ᱥᱮ ᱱᱟ? ᱦᱚᱲ ᱥᱟᱢᱟᱝ ᱨᱮ ᱠᱚᱭᱚᱜ ᱵᱟᱲᱟ ᱦᱚᱪᱚᱭᱮᱫ᱾ ᱮ ᱞᱮ ᱫᱮ᱾ ᱟᱢ ᱫᱚ ᱫᱚᱢᱮ ᱛᱮᱫ ᱜᱮ ᱵᱮᱥ ᱮᱢᱟᱭᱟ ᱥᱮ? ᱦᱮᱸ? ᱭᱟ, ᱵᱮᱥ ᱫᱚ, ᱦᱤᱞᱤ ᱫᱚ ᱟᱫᱚ ᱵᱮᱯᱟᱨᱤ ᱫᱚ ᱦᱚᱠ ᱯᱩᱭᱥᱟᱹᱧ ᱮᱢᱟᱭ, ᱤᱧ ᱫᱚ ᱭᱟ, ᱞᱮ ᱫᱮ, ᱚᱱᱟᱜᱮ ᱟᱹᱞᱤᱧ ᱦᱚᱸ ᱯᱩᱭᱥᱟᱹ ᱫᱚᱞᱤᱧ ᱮᱢᱟᱭ ᱟᱹᱞᱤᱧ ᱦᱚᱸ ᱯᱩᱭᱥᱟᱹ ᱫᱚᱞᱤᱧ ᱮᱢᱟᱭ ᱜᱮᱭᱟ, ᱟᱫᱚ ᱢᱤᱫ ᱡᱮᱠᱷᱟ ᱨᱮᱞᱤᱧ ᱮᱢᱟᱭ, ᱠᱟᱛᱷᱟ ᱦᱩᱭᱩᱜ ᱠᱟᱱᱟ ᱚᱱᱟ ᱵᱟᱥᱮ᱾ ᱱᱤᱛᱚᱜ ᱵᱟᱹᱪᱩᱜ ᱦᱟᱛᱟᱲ ᱠᱟᱜ ᱵᱟᱹᱪᱩᱜ ᱠᱟᱜ ᱛᱟᱹᱞᱤᱧᱟ, ᱱᱚᱛᱮ ᱫᱷᱟᱨ ᱧᱩ ᱞᱤᱧ ᱦᱮᱡ ᱟᱠᱟᱱᱟ᱾ ᱟᱯᱮ ᱫᱚ ᱱᱚᱛᱮ ᱨᱮᱯᱮ ᱜᱚᱯᱚ ᱧᱚᱜ ᱠᱟᱱᱟ, ᱤᱧ ᱫᱚ ᱦᱟᱱᱛᱮ ᱨᱮ ᱠᱟᱨᱟᱡ ᱠᱟᱨᱟᱡ ᱤᱧ ᱦᱚᱦᱚᱭᱟ᱾ ᱪᱮᱫ ᱦᱤᱞᱤ? ᱟᱢ ᱫᱚ ᱫᱚᱢᱮ ᱛᱮᱫ ᱜᱮ ᱵᱮᱥ ᱮᱢᱟᱭ ᱪᱮᱛᱟᱱ ᱥᱮ? ᱫᱚᱢᱮ ᱭᱟ, ᱜᱮ᱾ ᱵᱮᱥ ᱫᱚ ᱵᱟᱝᱟ ᱦᱤᱞᱤ, ᱟᱫᱚ ᱱᱚᱣᱟ ᱫᱚ ᱵᱮᱯᱟᱨ ᱟᱯᱟᱨ ᱠᱟᱛᱷᱟ ᱠᱟᱱᱟ, ᱵᱩᱡᱷᱟᱹᱣ ᱠᱮᱜᱼᱟ? ᱵᱮᱥ ᱫᱚ ᱚᱠᱟᱨᱮ ᱟᱫᱚ? ᱮ ᱞᱮ ᱫᱮ, ᱦᱳᱭ᱾ ᱚᱱᱟ ᱠᱟᱛᱷᱟ ᱠᱚᱫᱚ ᱵᱟᱫ ᱠᱟᱜ ᱢᱮ᱾ ᱦᱚᱸ᱾ ᱚᱱᱟ ᱫᱚ ᱡᱟᱦᱟᱸ ᱠᱟᱱ ᱜᱮ᱾ ᱵᱟᱠᱷᱟᱱ 5 ᱴᱟᱠᱟ ᱨᱮᱱᱟᱜ ᱠᱤᱨᱤᱧ ᱟᱹᱞᱤᱧ ᱢᱮ, ᱟᱡ 5 ᱴᱟᱠᱟ, ᱤᱧ 5 ᱴᱟᱠᱟ᱾ ᱦᱳᱭ, 10 ᱴᱟᱠᱟ᱾ ᱦᱳᱭ, 10 ᱴᱟᱠᱟ ᱨᱮᱱᱟᱜ᱾ ᱭᱟ, ᱵᱟᱝᱟ ᱦᱤᱞᱤ, ᱱᱤᱛ ᱫᱚ ᱵᱟᱝᱟ, ᱤᱧ ᱵᱟᱹᱫᱽ ᱠᱷᱚᱱ ᱦᱮᱡ ᱞᱮᱱᱜᱮ᱾ ᱮᱱᱟ ᱢᱟ, ᱮᱱᱟ ᱢᱟ ᱥᱮ᱾ ᱮᱱᱟ ᱱᱩᱭ ᱢᱟ ᱟᱞᱟᱝ ᱠᱟᱛᱷᱟ ᱵᱟᱭ ᱟᱸᱡᱚᱢᱮ᱾ ᱮᱱᱟ ᱥᱮᱛᱟᱜ ᱫᱚ ᱵᱮᱨᱮᱫ ᱠᱟᱛᱮ ᱚᱠᱚᱭᱟᱜ ᱢᱮᱫᱦᱟ ᱞᱟᱝ ᱠᱚᱭᱚᱜ ᱞᱮᱜᱼᱟ ᱢᱟᱥᱮ ᱞᱟᱹᱭ ᱢᱮ? ᱮᱱᱟ ᱚᱠᱚᱭᱟᱜ ᱫᱚᱢ ᱠᱚᱭᱚᱜᱟ? ᱱᱩᱭ ᱫᱟᱹᱭ ᱜᱮ᱾ ᱮᱱᱟ ᱦᱳᱭ ᱱᱟ᱾ ᱮᱱᱟ ᱱᱩᱭ ᱜᱮ ᱥᱮᱛᱟᱜ ᱨᱮᱢᱟ ᱫᱟᱹᱛᱟᱹᱱᱤ ᱫᱟᱹᱛᱟᱹᱱᱤ ᱪᱟᱞᱟᱣ ᱠᱟᱱ ᱫᱚ ᱵᱮᱨᱮᱫ ᱠᱟᱫᱮᱭᱟ᱾ ᱤᱥᱤᱱ ᱟᱠᱟᱱ ᱦᱳᱭ, ᱦᱳᱭ᱾ ᱟᱹᱠᱷᱨᱤᱧᱤᱧ ᱛᱮᱦᱮᱧ᱾ ᱮᱱᱟ᱾ ᱪᱷᱤ, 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 ᱭᱟ, ᱪᱷᱤ᱾ ᱫᱮ, ᱪᱟᱠᱷᱱᱟ ᱟᱹᱜᱩᱭ ᱩᱱᱤᱭᱟᱜ ᱢᱮᱫᱦᱟ ᱜᱮ ᱧᱮᱞ ᱟᱠᱟᱫ ᱟᱨ ᱩᱱᱤ ᱜᱮ ᱪᱮᱫ ᱞᱮᱠᱟᱭᱮᱫ ᱞᱟᱝᱟ ᱢᱟᱥᱮ? ᱤᱧ ᱢᱟᱧ ᱞᱟᱹᱭ ᱠᱷᱟᱱ ᱩᱞᱤ ᱫᱟᱜ ᱠᱚᱧ ᱩᱫ ᱮᱜᱼᱟ, ᱵᱟᱲᱟᱭᱟ? ᱟᱫᱚ ᱱᱚᱣᱟ ᱠᱚ ᱨᱚᱦᱚᱲ ᱪᱟᱵᱟᱭᱮᱱ ᱛᱤᱧᱟ ᱠᱟᱱᱴᱟ ᱠᱚ᱾ ᱭᱟ, ᱟᱯᱮ ᱢᱟ ᱧᱟᱛᱭᱟ ᱠᱟᱱᱟ ᱯᱮ᱾ ᱮᱢᱟ ᱵᱤᱱ ᱜᱮᱭᱟ ᱦᱟᱸᱜ, ᱵᱩᱡᱷᱟᱹᱣ ᱠᱮᱜᱼᱟ᱾ ᱟᱫᱚ ᱛᱤᱥ ᱮᱢᱟ ᱟᱹᱞᱤᱧᱟ? ᱢᱤᱫ ᱪᱟᱸᱫᱚ ᱯᱚᱨᱮ? ᱟᱯᱮ ᱱᱟ, ᱚᱱᱟ ᱠᱷᱟᱹᱞᱤ ᱧᱩ ᱵᱟᱠᱷᱨᱟ ᱜᱮ ᱮᱱᱟᱝ ᱠᱷᱚᱡ ᱠᱤᱱ ᱨᱚᱯᱚᱲ ᱠᱟᱱᱟ᱾ ᱱᱮ, ᱱᱮ, ᱱᱮ᱾ ᱫᱮ, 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 ᱫᱮ᱾ ᱠᱩᱸᱫᱽᱨᱤ ᱵᱷᱟᱡᱟ ᱠᱟᱜ ᱟᱹᱧ᱾ ᱟᱹᱰᱤ ᱪᱚᱨᱚᱠ ᱜᱮᱭᱟ, ᱵᱩᱡᱷᱟᱹᱣ᱾ ᱦᱮᱸ? ᱚᱠᱟ ᱫᱚ ᱚᱲᱟᱜ ᱠᱷᱚᱱᱟᱜ ᱟᱹᱜᱩ ᱠᱮᱜᱼᱟ? ᱟᱫᱚ ᱪᱤᱠᱟᱹᱭᱮᱱᱟ? ᱟᱫᱚ ᱟᱹᱞᱤᱧ ᱦᱚᱸᱞᱤᱧ ᱠᱤᱨᱤᱧ ᱟᱹᱜᱩᱭᱟ᱾ ᱟᱹᱞᱤᱧ ᱦᱚᱸᱞᱤᱧ ᱟᱹᱜᱩᱭᱟ, ᱟᱫᱚ ᱟᱹᱞᱤᱧ ᱦᱚᱸᱞᱤᱧ ᱵᱷᱟᱡᱟᱭᱟ ᱟᱫᱚ᱾ ᱟᱹᱵᱤᱱ ᱟᱨ ᱡᱚᱛᱚ ᱵᱤᱱ ᱤᱫᱤ ᱪᱟᱵᱟᱭᱟ, ᱤᱧ ᱦᱟᱸᱜ ᱟᱨ ᱵᱟᱹᱧ ᱧᱟᱢᱟ᱾ ᱚᱱᱟ ᱦᱚᱸ ᱵᱟᱭ ᱞᱟᱹᱭᱟ᱾ ᱦᱮᱸ, ᱵᱮᱥ ᱜᱮᱭᱟ ᱦᱟᱺᱰᱤ ᱫᱚ᱾ ᱵᱮᱥ ᱜᱮᱭᱟ ᱪᱮ? ᱵᱮᱥ ᱜᱮᱭᱟ ᱛᱚ᱾ ᱩᱛᱩ ᱚᱠᱟ ᱞᱮᱠᱟ ᱵᱩᱡᱷᱟᱹᱜ ᱠᱟᱱᱟ, ᱞᱟᱹᱭ ᱫᱷᱟᱨᱟ? ᱩᱛᱩ ᱦᱚᱸ ᱟᱹᱰᱤ ᱪᱚᱨᱚᱠ᱾ ᱪᱚᱨᱚᱠ ᱜᱮ? ᱪᱮᱫ ᱢᱮᱱᱟ, ᱵᱟᱠᱷᱟᱱ ᱫᱤᱱ ᱜᱮ ᱩᱛᱩ ᱠᱚ ᱦᱤᱡᱩᱜᱼᱟ᱾ ᱩᱛᱩ ᱫᱚ ᱵᱟᱝᱟ, ᱦᱟᱺᱰᱤ ᱥᱟᱞᱟᱜ ᱜᱮ ᱩᱛᱩ ᱫᱚ ᱧᱟᱢᱚᱜᱼᱟ᱾ ᱠᱷᱟᱹᱞᱤ ᱦᱤᱞᱳᱜ ᱜᱮ? ᱤᱱᱟᱹ ᱢᱟᱥᱮ᱾ ᱩᱞᱤ ᱫᱟᱜ ᱠᱚᱢ ᱩᱫᱮᱜᱼᱟ ᱵᱟᱝᱟ? ᱦᱳᱭ ᱱᱟ, ᱚᱱᱟᱢ ᱧᱮᱞᱤᱧ ᱠᱟᱱᱟ, ᱩᱞᱤ ᱫᱟᱜ ᱤᱧ ᱩᱫᱮᱜᱼᱟ ᱪᱮᱫ ᱞᱮᱠᱟ? ᱩᱫ ᱢᱮ ᱱᱟ, ᱩᱫ ᱢᱮ, ᱩᱫ ᱛᱮᱜᱮ ᱵᱤ ᱠᱟᱜ ᱛᱟᱢ᱾ ᱟᱹᱰᱤ ᱪᱚᱨᱚᱠ ᱟᱨᱮᱢ ᱞᱟᱹᱭ ᱵᱟᱲᱟᱭᱟ, ᱧᱮᱞ, ᱟᱢ ᱦᱚᱸ ᱢᱤᱫ ᱫᱤᱱ ᱞᱟᱞᱟ ᱯᱟᱲᱟᱣ ᱢᱮᱭᱟ, ᱪᱮᱫ ᱮᱢ ᱵᱷᱟᱹᱵᱤ ᱠᱟᱫᱟ? ᱚᱸᱰᱮ ᱫᱩᱲᱩᱵ ᱦᱚᱪᱚ ᱟᱠᱟᱫ ᱞᱟᱝ ᱛᱮ ᱟᱹᱰᱤ ᱪᱚᱨᱚᱠ, ᱟᱹᱰᱤ ᱪᱚᱨᱚᱠ᱾ ᱮᱢᱟ ᱢᱮ, ᱫᱟᱜ, ᱞᱟᱹᱭᱟ ᱫᱟᱜ ᱠᱟᱹᱴᱤᱡ ᱫᱮ᱾ ᱦᱮᱸ? ᱫᱩ ᱫᱟᱜ ᱮᱢᱟᱭ ᱢᱮ᱾ ᱫᱩ ᱫᱟᱜ ᱮᱢᱟᱭ ᱛᱟᱢ ᱜᱚᱨᱦᱟ᱾ ᱚᱱᱟ ᱵᱳᱛᱚᱞ ᱟᱹᱜᱩᱭ ᱢᱮ ᱱᱟᱥᱮ᱾ ᱤᱧ ᱫᱚ ᱵᱟᱹᱧ ᱮᱢᱟ᱾ ᱟᱞᱚᱢ ᱱᱚᱛᱮᱭᱟ ᱱᱟ᱾ ᱪᱮᱫᱟᱜ ᱤᱧ ᱮᱢᱟ? ᱦᱟᱺᱰᱤ ᱵᱟᱭ ᱮᱢᱚᱜ ᱠᱟᱱᱟ, ᱵᱳᱛᱚᱞ ᱤᱧ ᱮᱢᱟ᱾ ᱫᱮᱥᱮ᱾ ᱦᱳᱭ ᱱᱟ, ᱟᱞᱚᱢ, ᱞᱚᱜᱚᱱᱚᱜ ᱠᱟᱱᱟ᱾ ᱟᱞᱚᱢ ᱮᱢᱚᱜᱼᱟ, ᱚᱠᱚᱭ ᱟᱫᱚ ᱟᱢ ᱫᱚᱭ ᱢᱮᱛᱟᱢ ᱠᱟᱱᱟᱭ? ᱮᱢ ᱫᱚ᱾ ᱟᱫᱚ ᱪᱮᱫ ᱠᱷᱟᱹᱛᱤᱨ ᱮᱢ ᱞᱟᱹᱭ ᱵᱟᱲᱟ? ᱦᱳᱭ, ᱪᱮᱫᱟᱜ ᱮᱢ ᱵᱷᱮᱡᱟ ᱵᱟᱲᱟᱧ ᱠᱟᱱᱟ? ᱦᱟᱺᱰᱤ ᱢᱟ ᱵᱟᱢ ᱮᱢᱚᱜ ᱠᱟᱱᱟ᱾ ᱚᱱᱟᱛᱮ ᱠᱷᱟᱱᱮ ᱢᱮᱱᱮᱫᱼᱟ, ᱫᱮ, ᱫᱟᱜ᱾ ᱟᱨ 10 ᱴᱟᱠᱟ ᱜᱟᱱ ᱮᱢ ᱧᱩᱭᱟ, ᱞᱮ ᱫᱷᱚᱨᱚ᱾ ᱧᱩ ᱫᱚ ᱤᱧ ᱦᱟᱯᱮ ᱵᱟᱹᱫᱽ ᱠᱷᱚᱱᱤᱧ ᱦᱮᱡ ᱞᱮᱜᱮ, ᱦᱳᱭ᱾ ᱟᱨ ᱯᱩᱭᱥᱟᱹ ᱫᱚ ᱱᱟᱦᱟᱜ ᱵᱟᱹᱫᱽ ᱠᱷᱚᱱᱤᱧ ᱦᱮᱡ ᱞᱮᱜᱮ, ᱤᱧ ᱢᱟᱢᱟ ᱥᱯᱨᱮ ᱮᱢᱤᱧ ᱪᱟᱞᱟᱜ ᱠᱟᱱ ᱫᱚ᱾ ᱮ ᱞᱮ ᱫᱷᱚᱨᱟ, ᱪᱮᱫ? ᱮ ᱞᱮ ᱫᱷᱚᱨᱟ᱾ ᱪᱮᱫ, ᱪᱮᱫ? ᱮ ᱞᱮ ᱫᱷᱚᱨᱟ, ᱯᱩᱭᱥᱟᱹ ᱫᱚ ᱮᱢ ᱦᱚᱴᱚᱣᱟᱹᱧ ᱢᱮ᱾ ᱭᱟ, ᱟᱨ ᱫᱩᱦᱲᱟᱹ ᱱᱟᱜ ᱤᱧ ᱦᱤᱡᱩᱜ ᱫᱚ ᱥᱟᱨᱮᱡ ᱟᱹᱧ ᱢᱮ, ᱵᱩᱡᱷᱟᱹᱣ ᱠᱮᱜᱼᱟᱢ? ᱟᱨ ᱫᱩᱥᱨᱟᱹ? ᱟᱨ ᱫᱩᱦᱲᱟᱹ᱾ ᱮ ᱞᱮ ᱫᱷᱚᱨᱟ, ᱟᱸᱡᱚᱢ ᱢᱮ, ᱟᱸᱡᱚᱢ ᱢᱮ᱾ ᱪᱮᱫ? ᱯᱩᱭᱥᱟᱹ ᱡᱩᱫᱤ ᱱᱤᱛ ᱵᱟᱢ ᱤᱢᱟᱹᱧᱟ, ᱛᱚᱵᱮ ᱤᱧᱟᱹᱜ ᱵᱟᱹᱫᱽ ᱦᱚᱸ ᱥᱯᱨᱮ ᱛᱚᱨᱟᱭ ᱢᱮ᱾ ᱦᱮᱸ? ᱤᱧᱟᱹᱜ ᱵᱟᱹᱫᱽ᱾ ᱦᱳᱭ, ᱥᱯᱨᱮᱭᱟᱹᱧ ᱦᱟᱸᱜ᱾ ᱤᱧᱟᱹᱜ ᱵᱟᱹᱫᱽ ᱥᱯᱨᱮ ᱛᱚᱨᱟᱭ ᱢᱮ᱾ ᱦᱳᱭ, ᱦᱳᱭ, ᱟᱯᱮᱭᱟᱜ ᱵᱟᱹᱫᱽ ᱥᱩᱨ ᱨᱮᱜᱮ ᱟᱞᱮᱭᱟᱜ ᱢᱮᱱᱟᱜ ᱫᱚ᱾ ᱚᱠᱟ ᱦᱟᱱᱟ ᱪᱮᱛᱟᱱ ᱯᱟᱲᱮ ᱠᱟᱱᱟ? ᱚᱱᱟ ᱵᱟᱹᱭᱦᱟᱹᱲ᱾ ᱦᱚᱸ, ᱦᱚᱸ᱾ ᱵᱟᱹᱭᱦᱟᱹᱲ ᱥᱯᱨᱮ ᱛᱚᱨᱟ ᱠᱟᱜ᱾ ᱦᱚᱸ, ᱴᱷᱤᱠ ᱜᱮᱭᱟ, ᱢᱟ, ᱦᱮᱸ? ᱦᱳᱭ, ᱛᱚᱵᱮ᱾ ᱦᱮᱸ᱾ ᱮᱱᱟ ᱪᱮᱫ ᱢᱮᱱᱟ? ᱥᱟᱵ ᱦᱚᱴᱚᱣᱟᱜ ᱢᱮ ᱯᱩᱭᱥᱟᱹ ᱵᱟᱝ᱾ ᱦᱮᱸ? ᱪᱮᱫ? ᱮᱢᱟᱜ ᱢᱮᱭᱟ? ᱮᱱᱟ ᱥᱟᱵ ᱦᱚᱴᱚᱣᱟᱜ ᱢᱮ, ᱢᱟᱥᱮ ᱧᱮᱞ ᱛᱟᱭ ᱢᱮ ᱛᱤᱨᱮ ᱯᱟᱪᱮ᱾ ᱮᱢᱟᱜ ᱢᱮᱭᱟ ᱯᱩᱭᱥᱟᱹ? ᱮᱱᱟ ᱥᱯᱨᱮ ᱫᱚᱭ᱾ ᱦᱳᱭ, ᱥᱯᱨᱮ ᱫᱚ᱾ ᱢᱟᱜᱽᱨᱟ ᱛᱮ ᱪᱮᱫ ᱨᱮ ᱥᱯᱨᱮ ᱟᱢ? ᱪᱮᱫ ᱨᱮ? ᱵᱟᱹᱫᱽ ᱨᱮ᱾ ᱟᱢᱟᱜ ᱡᱟᱝ ᱛᱮᱫ ᱨᱮ᱾ ᱵᱟᱹᱫᱽ ᱨᱮ ᱡᱟᱝ ᱛᱮᱫ ᱨᱮ ᱵᱟᱝᱟ, ᱵᱟᱹᱫᱽ ᱨᱮ᱾ ᱦᱳᱭ, ᱵᱟᱹᱫᱽ ᱨᱮ, ᱦᱳᱭ, ᱧᱮᱞᱮ ᱢᱮ ᱱᱟ᱾ ᱪᱟᱞᱟᱜᱼᱟ, ᱟᱡᱟᱜ ᱵᱟᱹᱫᱽ ᱨᱮ ᱥᱯᱨᱮ ᱛᱮ ᱩᱴᱷᱟᱹᱣ ᱦᱤᱡᱩᱜᱼᱟ, ᱢᱟᱹᱴᱩᱨ ᱢᱮᱱᱟᱜ᱾ ᱟᱹᱵᱤᱱ ᱥᱟᱞᱟᱜ ᱨᱚᱲ ᱠᱟᱛᱮ ᱤᱭᱟᱹ ᱜᱤᱧ ᱵᱩᱡᱷᱟᱹᱣ ᱪᱟᱵᱟ ᱠᱮᱫᱟ᱾ ᱪᱤᱠᱟᱹ ᱜᱮᱢ ᱵᱩᱡᱷᱟᱹᱣ ᱪᱟᱵᱟ ᱠᱮᱫᱟ? ᱪᱤᱠᱟᱹᱭᱮᱱᱟ? ᱠᱷᱩᱜ ᱨᱩᱣᱟᱹ ᱠᱚ ᱰᱷᱮᱨ ᱤᱫᱤᱭᱮᱱ ᱛᱤᱧᱟ᱾ ᱤᱧ ᱫᱚ ᱱᱟᱧ ᱨᱩᱣᱟᱹᱜ ᱠᱟᱱᱟ᱾ ᱨᱩᱣᱟᱹᱜ ᱠᱟᱱᱟ? ᱮᱱᱟᱝ ᱠᱷᱚᱱ ᱟᱹᱰᱤ ᱯᱚᱪᱚᱨ ᱯᱚᱪᱚᱨ᱾ ᱟᱹᱵᱤᱱ ᱥᱟᱞᱟᱜ ᱨᱚᱲ ᱠᱟᱛᱮ ᱨᱟᱱ ᱡᱚᱢ ᱠᱚᱧ ᱦᱤᱲᱤᱧ ᱠᱮᱜᱼᱟ᱾ ᱦᱟᱯᱮ ᱨᱟᱱᱤᱧ ᱡᱚᱢ ᱞᱮᱜᱮ᱾ ᱞᱮᱫᱨᱟ ᱥᱟᱞᱟᱜ ᱠᱷᱟᱱ ᱢᱟ ᱟᱹᱰᱤ ᱤᱭᱟᱹ ᱞᱮᱠᱟᱢ ᱨᱚᱲ ᱜᱚᱫᱮᱫ ᱫᱚ, ᱩᱱ ᱡᱚᱠᱷᱚᱱ ᱵᱟ ᱠᱷᱩᱜ ᱵᱟᱝ ᱚᱰᱚᱠ ᱮᱱ ᱛᱟᱢ ᱫᱚ? ᱪᱮᱫ? ᱞᱮᱫᱨᱟ ᱥᱟᱞᱟᱜ ᱨᱚᱯᱚᱲ ᱡᱚᱠᱷᱚᱱ ᱢᱟ ᱠᱷᱩᱜ ᱵᱟᱝ ᱚᱰᱚᱠ ᱮᱱ ᱛᱟᱢ ᱫᱚ? ᱟᱫᱚ ᱠᱷᱩᱜ ᱫᱚ ᱞᱟᱹᱭ ᱟᱛᱮᱫ ᱚᱰᱚᱠᱚᱜᱼᱟ ᱵᱟᱝᱟ? ᱟᱹᱵᱤᱱ ᱴᱷᱮᱱ ᱡᱚᱠᱷᱚᱱ ᱠᱷᱩᱜ ᱦᱤᱡᱩᱜ ᱠᱟᱱᱟ, ᱞᱟᱹᱭ ᱟᱛᱮᱫ ᱵᱟ᱾ ᱮᱱᱟ ᱟᱢ ᱜᱮᱢ ᱞᱟᱹᱭᱮᱫ᱾ ᱱᱮᱣᱛᱟ ᱜᱤᱨᱟᱹᱭ ᱮᱢᱟᱵᱤᱱ ᱠᱟᱱᱟᱭ ᱵᱟ᱾ ᱟᱹᱞᱤᱧ ᱥᱟᱞᱟᱜ ᱨᱚᱲ ᱛᱮᱜᱮ ᱠᱷᱩᱜ ᱚᱰᱚᱠ ᱮᱱ ᱛᱟᱢᱟ᱾ ᱞᱟᱹᱭᱮᱫᱼᱟ᱾ ᱚᱱᱟ ᱫᱟᱜ ᱵᱳᱛᱚᱞ ᱱᱚᱛᱮ ᱤᱧ ᱢᱮ ᱫᱮ᱾ ᱤᱧ ᱫᱚ ᱫᱟᱜ ᱵᱳᱛᱚᱞ ᱠᱚ ᱵᱟᱹᱧ ᱮᱢᱟᱢᱟ᱾ ᱦᱟᱺᱰᱤ ᱵᱟᱢ ᱮᱢᱟᱞᱤᱧ ᱠᱟᱱᱟ ᱱᱟ? ᱱᱚᱝᱠᱟ ᱫᱩᱲᱩᱵ ᱠᱚᱜ ᱵᱤᱱ᱾ ᱫᱩᱲᱩᱵ ᱠᱚᱜ ᱵᱤᱱ᱾ ᱟᱹᱰᱤ ᱤᱭᱟᱹ ᱦᱚᱸ ᱟᱢ ᱫᱚ ᱢᱟᱥᱮ᱾ ᱦᱟᱺᱰᱤ ᱫᱚ ᱵᱟᱭ ᱮᱢᱟᱞᱤᱧᱟ, ᱠᱟᱹᱢᱤ ᱠᱟᱱᱟ ᱵᱷᱮᱡᱟ ᱜᱚᱫᱮᱫ ᱛᱤᱧᱟ᱾ ᱨᱟᱱᱤᱧ ᱡᱚᱢ ᱞᱮᱜᱮ ᱤᱧ ᱫᱚ᱾ ᱡᱚᱢ ᱢᱮ ᱫᱩ᱾ ᱮᱱᱟ ᱫᱟᱹᱭ, ᱮᱱᱟ ᱚᱱᱛᱮ ᱪᱟᱞᱟᱣ ᱟᱠᱟᱱ ᱨᱮ ᱫᱮ ᱵᱷᱩᱨᱟᱹᱜ ᱟᱞᱟᱝ ᱢᱮ, ᱮᱱᱟ ᱠᱷᱚᱱ ᱠᱚᱠᱚᱨ ᱞᱮᱠᱟ ᱞᱟᱝ ᱠᱚᱭᱚᱜ ᱟᱠᱟᱫᱼᱟ ᱪᱮᱫ ᱱᱟ? ᱵᱷᱩᱨᱟᱹᱜ ᱡᱚᱝ ᱮᱱᱟ᱾ ᱵᱷᱩᱨᱟᱹᱜ ᱡᱚᱝᱟᱜ ᱟᱞᱟᱝ, ᱡᱟᱦᱟᱱᱟᱜ ᱪᱤᱠᱟᱹ ᱠᱷᱟᱱ ᱪᱤᱠᱟᱹ ᱞᱟᱝᱟ ᱛᱟᱭᱚᱢ᱾ ᱮᱲᱟᱣ ᱮᱭᱟᱞᱟᱝ ᱵᱟᱝ? ᱦᱮᱸ᱾ ᱚᱠᱟ ᱞᱮᱠᱟ ᱞᱟᱝ ᱵᱩᱡᱷᱟᱹᱣ ᱟᱠᱟᱫ ᱞᱤᱧᱟ ᱟᱹᱞᱤᱧ ᱫᱚ? ᱮᱱᱟ ᱠᱷᱚᱱ ᱧᱩ ᱥᱟᱱᱟ ᱟᱠᱟᱫ ᱞᱤᱧᱟ, ᱧᱮᱞᱮ ᱢᱮ᱾ ᱠᱷᱟᱹᱞᱤ ᱦᱟᱯᱮ ᱦᱮᱡ ᱞᱮᱱ ᱜᱮ ᱠᱚ, ᱩᱱᱠᱩ ᱠᱚ ᱦᱮᱡ ᱪᱟᱵᱟ ᱞᱮᱱ ᱜᱮ᱾ ᱪᱤᱠᱟᱹᱭᱟᱹᱧ ᱮᱠᱞᱟ ᱫᱚ? ᱮᱱᱟ ᱚᱠᱚᱭ ᱦᱚᱦᱚ ᱟᱠᱚᱣᱟ ᱱᱟ? ᱮᱱᱟ ᱰᱟᱠᱛᱚᱨ ᱴᱷᱮᱱ ᱞᱟᱝ ᱤᱫᱤᱭᱮᱭᱟ ᱥᱮ ᱪᱮᱫ? ᱱᱤᱛᱚᱜ ᱫᱚ ᱪᱤᱠᱟᱹ ᱛᱮᱞᱟᱝ ᱤᱫᱤ ᱫᱟᱲᱮᱭᱟᱜᱼᱟ? ᱤᱭᱟᱹ, ᱪᱮᱫ ᱢᱟᱥᱮ? ᱪᱮᱫ? ᱩᱱᱤ ᱥᱯᱨᱮ ᱵᱟᱞᱟ ᱦᱚᱦᱚᱣᱟᱭ ᱢᱮ ᱫᱩ᱾ ᱥᱯᱨᱮ ᱵᱟᱞᱟ? ᱦᱳᱭ, ᱦᱳᱭ᱾ ᱩᱱᱤ ᱞᱮᱫᱨᱟ? ᱦᱳᱭ, ᱦᱳᱭ᱾ ᱞᱮᱫᱨᱟᱧ ᱦᱚᱦᱚᱣᱟᱭᱟ? ᱦᱳᱭ, ᱩᱱᱤ ᱛᱚᱨᱟ ᱤᱫᱤᱭᱮᱭᱟ᱾ ᱢᱟ ᱛᱚᱵᱮ ᱤᱧ ᱫᱚ ᱞᱮᱫᱨᱟᱧ ᱦᱚᱦᱚ ᱟᱹᱜᱩᱭ ᱜᱮ᱾ ᱢᱟ ᱥᱟᱵ ᱦᱟᱛᱟᱲ, ᱥᱟᱵ ᱦᱟᱛᱟᱲ᱾ ᱢᱟ, ᱢᱟ, ᱢᱟ᱾ ᱮ ᱞᱮᱫᱨᱟ! ᱮ ᱞᱮᱫᱨᱟ! ᱮᱱᱟ ᱤᱱᱟᱹ ᱜᱮ ᱠᱟᱹᱢᱤ ᱢᱮ᱾ ᱮ ᱞᱮᱫᱨᱟ! ᱮ ᱞᱮᱫᱨᱟ, ᱵᱚᱱᱫ ᱢᱮ᱾ ᱠᱟᱹᱢᱤ ᱵᱚᱱᱫ ᱢᱮ᱾ ᱦᱮᱸ? ᱮ ᱞᱮᱫᱨᱟ, ᱠᱟᱹᱢᱤ ᱵᱚᱱᱫ ᱢᱮ᱾ ᱫᱮᱞᱟ ᱞᱚᱜᱚᱱ ᱦᱤᱡᱩᱜ ᱢᱮ᱾ ᱮ ᱭᱟ, ᱞᱮᱫᱨᱟ, ᱦᱟᱯᱮ, ᱦᱤᱡᱩᱜ ᱢᱮ᱾ ᱮ ᱞᱮᱫᱨᱟ᱾ ᱱᱟᱦᱟ ᱱᱟᱦᱟ ᱛᱮ ᱵᱟᱹᱧ ᱮᱢ ᱪᱟᱵᱟ ᱟᱠᱟᱫ, ᱟᱨ ᱠᱟᱹᱴᱤᱡ ᱚᱱᱟ ᱦᱟᱯᱮ᱾ ᱠᱚᱫᱚ ᱛᱟᱦᱮᱸ ᱦᱚᱪᱚᱱ, ᱦᱤᱡᱩᱜ ᱢᱮ ᱞᱚᱜᱚᱱ᱾ ᱪᱮᱫ? ᱦᱤᱡᱩᱜ ᱢᱮ᱾ ᱠᱟᱛᱷᱟ ᱫᱚ ᱟᱸᱡᱚᱢ ᱢᱮᱥᱮ, ᱞᱟᱜᱮ ᱦᱤᱡᱩᱜ ᱢᱮ᱾ ᱪᱮᱫ? ᱪᱮᱫ ᱭᱟ ᱪᱤᱠᱟᱹ? ᱞᱟᱜᱮ ᱦᱤᱡᱩᱜ ᱢᱮ᱾ ᱦᱤᱡᱩᱜ ᱢᱮ ᱛᱚ᱾ ᱦᱮᱡ ᱦᱚᱫᱚᱜ ᱢᱮ ᱞᱚᱜᱚᱱ᱾ ᱪᱮᱫ ᱪᱤᱠᱟᱹᱭᱮᱱᱟ? ᱟᱹᱰᱤ ᱢᱟᱨᱟᱝ ᱥᱚᱨᱵᱚᱱᱟᱥ ᱦᱩᱭᱱᱟ᱾ ᱭᱟ ᱦᱤᱞᱤ, ᱪᱮᱫ ᱚᱱᱠᱟ ᱫᱚ ᱨᱟᱡᱽ ᱜᱟᱨᱟᱡᱽ ᱮᱢ ᱦᱚᱦᱚᱭᱟ ᱢᱟᱥᱮ? ᱭᱟ ᱱᱚᱰᱮ ᱟᱨ ᱠᱟᱹᱴᱤᱡ ᱵᱟᱹᱧ ᱮᱢ ᱪᱟᱵᱟ ᱟᱠᱟᱫᱼᱟ᱾ ᱟᱨ ᱨᱟᱡᱽ ᱜᱟᱨᱟᱡᱚᱜ ᱠᱟᱹᱱᱟᱹᱧ ᱵᱟ? ᱦᱮᱸ? ᱚᱸᱰᱮ ᱪᱮᱫ ᱚᱜᱷᱚᱴᱚᱱ ᱜᱷᱚᱴᱟᱜ ᱠᱟᱱᱟ ᱫᱚ ᱵᱩᱡᱷᱟᱹᱣ ᱫᱟᱲᱮᱭᱟᱜ ᱠᱟᱱᱟ? ᱚᱜᱷᱚᱴᱚᱱ? ᱪᱮᱫ ᱚᱜᱷᱚᱴᱚᱱ ᱭᱟ? ᱪᱮᱫ ᱢᱟ? ᱦᱳᱭ᱾ ᱦᱟᱹᱱᱤ ᱛᱟᱞᱟᱭ ᱢᱟᱹᱭ, ᱦᱚᱸ᱾ ᱩᱱᱤ ᱢᱟ ᱪᱮᱫ ᱛᱟᱨᱮ ᱪᱤᱠᱟᱹᱭᱮᱱᱟ, ᱦᱟᱹᱱᱤ ᱵᱤᱧ ᱞᱮᱠᱟ ᱯᱩᱨᱟᱹ ᱞᱮᱧ ᱵᱟᱲᱟᱜ ᱠᱟᱱᱟ᱾ ᱟᱨᱚ ᱯᱩᱨᱟᱹ ᱯᱷᱚᱛᱚ ᱜᱮ ᱵᱮᱡᱮᱜᱼᱟᱭ᱾ ᱦᱮᱸ? ᱦᱳᱭ᱾ ᱭᱟ, ᱤᱧ ᱱᱤᱛ ᱜᱮ ᱦᱟᱺᱰᱤ ᱚᱱᱮ ᱧᱩ ᱟᱹᱜᱩ ᱠᱮᱫ ᱛᱮ ᱚᱱᱟ ᱢᱟ ᱵᱮᱥ ᱜᱮ ᱛᱟᱦᱮᱸ᱾ ᱦᱳᱭ, ᱵᱮᱥ ᱜᱮ ᱡᱷᱚᱛᱚᱣᱟᱜ ᱮ ᱮᱢᱟᱜ ᱢᱮᱭᱟ ᱯᱟᱨᱟ᱾ ᱤᱱᱟᱹ ᱯᱚᱨᱮ ᱪᱮᱫ ᱨᱟᱱ ᱛᱟᱨᱮ ᱡᱚᱢ ᱞᱮᱜᱼᱟ᱾ ᱦᱚᱸ᱾ ᱤᱱᱟᱹ ᱯᱚᱨᱮ ᱢᱟ ᱦᱟᱱᱮ ᱵᱤᱧ ᱞᱮᱠᱟᱭ ᱞᱮᱝᱚᱜ ᱠᱟᱱ᱾ ᱦᱮᱸ᱾ ᱮ ᱞᱮᱫᱷᱨᱟ, ᱪᱚ, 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 ᱞᱟᱜᱮ ᱪᱚ᱾ ᱪᱚ, ᱪᱚ, ᱪᱚᱞᱚ, ᱪᱚᱞᱚ, ᱞᱟᱜᱮ ᱪᱚᱞᱚ, ᱪᱚ, ᱪᱚᱞᱚ᱾ ᱞᱟᱜᱮ ᱪᱚ᱾ ᱞᱟᱜᱮ ᱦᱤᱡᱩᱜ ᱢᱮ᱾ ᱪᱚᱞᱚ, ᱪᱚᱞᱚ᱾ ᱮᱱᱟ ᱢᱟᱥᱮ, ᱱᱩᱭ ᱫᱟᱹᱭ ᱢᱟᱭ ᱪᱟᱞᱟᱣᱮᱱᱟ᱾ ᱮᱱᱟ ᱦᱮᱡ ᱜᱮ ᱱᱤᱛ ᱦᱚᱸ ᱵᱟᱭ ᱦᱮᱡ ᱞᱮᱱ ᱢᱟᱥᱮ᱾ ᱮᱱᱟ ᱦᱟᱱᱮ ᱯᱩᱸᱰ ᱜᱮ ᱠᱚᱭᱚᱜ ᱮᱜᱼᱟ, ᱱᱚᱣᱟ ᱫᱮᱡᱮᱜᱼᱟ, ᱤᱧᱟᱹᱜ ᱵᱚᱛᱚᱨ ᱜᱮ ᱢᱟᱥᱮ᱾ ᱱᱤᱭᱟᱹ ᱛᱟᱠ ᱨᱮ ᱜᱩᱡᱩᱜ ᱠᱷᱟᱱ ᱯᱩᱞᱤᱥ ᱠᱚᱠᱚ ᱦᱤᱡᱩᱜ ᱠᱷᱟᱱ ᱤᱧ ᱜᱮᱠᱚ ᱥᱟᱵᱤᱧᱟ᱾ ᱩᱱᱤ ᱦᱚᱸ ᱵᱟᱭ ᱦᱮᱡ ᱞᱮᱱᱟ, ᱩᱱᱤ ᱩᱠᱩᱭᱮᱱᱟ ᱪᱮᱫ ᱪᱚ, ᱦᱟᱯᱮ, ᱤᱧ ᱦᱚᱸᱧ ᱩᱠᱩ ᱞᱮᱱ ᱜᱮ᱾ ᱤᱧ ᱫᱚ ᱵᱟᱝ, ᱦᱟᱯᱮ, ᱤᱧ ᱫᱚ ᱵᱚᱛᱚᱨ ᱜᱤᱧ ᱵᱩᱡᱷᱟᱹᱣᱟ᱾ ᱦᱤᱡᱩᱜ ᱢᱮ ᱞᱮᱫᱷᱨᱟ, ᱦᱤᱡᱩᱜ ᱢᱮ ᱞᱚᱜᱚᱱ᱾ ᱩᱱᱤ ᱢᱟᱹᱭ ᱫᱚ ᱚᱠᱟᱭᱮᱱᱟ? ᱭᱟ, ᱦᱤᱞᱤ, ᱪᱤᱠᱟᱹᱭᱮᱱᱟ? ᱭᱟ, ᱪᱤᱠᱟᱹᱭᱮᱱᱟ, ᱦᱤᱞᱤ? ᱭᱟ, ᱪᱤᱠᱟᱹᱭᱮᱱᱟ, ᱦᱤᱞᱤ? ᱭᱟ, ᱱᱚᱣᱟ ᱨᱟᱱ ᱫᱚ ᱤᱧᱤᱧ ᱟᱹᱜᱩ ᱞᱮᱫᱟ᱾ ᱮ ᱞᱮᱫᱷᱨᱟ, ᱚᱱᱟ ᱫᱚ ᱟᱢᱟᱜ ᱨᱟᱱ ᱠᱟᱱᱟ᱾ ᱟᱫᱚ? ᱚᱱᱟ ᱫᱚ ᱵᱟᱹᱫᱽ ᱨᱮ ᱵᱟᱝ ᱜᱤᱰᱤ ᱠᱟᱛᱮ ᱱᱚᱰᱮ ᱵᱟᱹᱜᱤ ᱦᱚᱴᱚ ᱠᱟᱜ᱾ ᱭᱟ, ᱤᱧ ᱢᱟ ᱦᱮᱸᱫᱮ ᱡᱩᱨᱤ ᱨᱮᱜᱤᱧ ᱤᱫᱤ ᱠᱮᱭᱟ᱾ ᱦᱮᱸᱫᱮ ᱡᱩᱨᱤ? ᱤᱱᱟ᱾ ᱪᱮᱫ ᱛᱟᱦᱮᱸ ᱠᱟᱱᱟ ᱦᱮᱸᱫᱮ ᱡᱩᱨᱤ ᱨᱮᱫᱚ? ᱮ ᱢᱟᱹᱭ᱾ ᱤᱧᱟᱹᱜ ᱨᱟᱱ ᱛᱟᱦᱮᱸ ᱠᱟᱱᱟ᱾ ᱟᱡᱟᱜ ᱨᱟᱱ ᱛᱟᱦᱮᱸ ᱠᱟᱱᱟ᱾ ᱟᱡᱟᱜ ᱨᱟᱱ ᱜᱮ ᱵᱷᱩᱞ ᱛᱮ ᱤᱫᱤ ᱠᱟᱫᱮ ᱪᱚ᱾ ᱮ, ᱦᱤᱞᱤ, ᱪᱮᱫ ᱞᱟᱝ ᱪᱤᱠᱟᱹᱭᱟ? ᱢᱤᱫᱴᱮᱡ ᱪᱮᱫ ᱞᱟᱝ ᱪᱤᱠᱟᱹᱭᱟ? ᱥᱟᱥᱟᱝ, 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 ᱥᱟᱥᱟᱝ ᱫᱟᱜ᱾ ᱯᱟᱹᱭ, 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 ᱥᱟᱥᱟᱝ ᱫᱟᱜ ᱧᱩ᱾ ᱞᱚᱜᱚᱱ, ᱞᱚᱜᱚᱱ᱾ ᱛᱤᱱᱟᱹᱜ ᱡᱳᱨ, ᱛᱤᱱᱟᱹᱜ ᱡᱳᱨ, ᱤᱭᱟᱹ? ᱛᱤᱱᱟᱹᱜ ᱡᱳᱨ ᱤᱭᱟᱹ ᱵᱩᱡᱷᱟᱹᱜᱼᱟ? ᱦᱟᱯᱮ, ᱦᱟᱯᱮ, ᱦᱟᱯᱮ᱾ ᱪᱚᱞᱚ, ᱪᱚᱞᱚ᱾ ᱫᱮ, ᱫᱮ᱾ ᱮ, ᱞᱚᱜᱚᱱ ᱭᱟ, ᱫᱮ, ᱟᱹᱜᱩ ᱢᱮ᱾ ᱫᱮ, ᱦᱟᱯᱮ, ᱯᱟᱹᱭ, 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 ᱯᱟᱹᱭ᱾ ᱟᱹᱜᱩ ᱠᱮᱜᱼᱟᱹᱧ, ᱟᱹᱜᱩ ᱠᱮᱜᱼᱟᱹᱧ᱾ ᱫᱮ, ᱫᱮ, ᱫᱮ᱾ ᱫᱮ, ᱥᱟᱵᱮ ᱢᱮ, ᱥᱟᱵᱮ ᱢᱮ, ᱥᱟᱵᱮ ᱢᱮ, ᱫᱮ, ᱫᱮ᱾ ᱫᱮ, ᱥᱟᱵᱮ ᱢᱮ᱾ ᱥᱟᱵᱮ ᱢᱮ, ᱥᱟᱵᱮ ᱢᱮ᱾ ᱵᱟᱭ ᱵᱮᱨᱮᱫ ᱫᱟᱲᱮᱭᱟᱜᱼᱟ ᱚᱸᱰᱮ ᱠᱷᱚᱱ ᱜᱮ, ᱫᱮ᱾ ᱞᱮᱫᱷᱨᱟ, ᱥᱟᱵᱮ ᱢᱮ, ᱵᱮᱨᱮᱫ ᱧᱚᱜᱮ ᱢᱮ᱾ ᱵᱮᱨᱮᱫ ᱫᱟᱲᱮᱭᱟᱜᱼᱟ ᱮᱱᱛᱮ, ᱵᱮᱨᱮᱫ ᱧᱚᱜᱮ ᱢᱮ᱾ ᱚᱱᱠᱟ ᱫᱚ ᱚᱠᱟ ᱞᱮᱠᱟᱢ ᱧᱩᱣᱟᱭᱟ? ᱦᱚᱸ, ᱦᱚᱸ, ᱤᱭᱟᱹ, ᱚᱱᱠᱟ, ᱚᱱᱠᱟ ᱜᱮ᱾ ᱢᱟ, ᱢᱟ, ᱢᱟ᱾ ᱤᱥ᱾ ᱢᱟ, ᱢᱟ, ᱢᱟ᱾ ᱟᱡᱚ, ᱟᱡᱚ᱾ ᱡᱩᱞ ᱢᱮ, ᱡᱩᱞ ᱢᱮ᱾ ᱡᱩᱞ ᱢᱮ᱾ ᱱᱤᱛᱚᱜ ᱫᱚ ᱱᱟᱜ ᱵᱮᱱ ᱚᱰᱚᱠᱟ, ᱡᱚᱛᱚᱣᱟᱜ ᱵᱮᱱ ᱚᱰᱚᱠᱟ᱾ अरे खतरनाक लोग हैं। ᱳ ᱵᱟᱵᱟ ᱨᱮ, ᱵᱟᱵᱟ ᱨᱮ, ᱵᱟᱵᱟ ᱨᱮ, ᱵᱟᱵᱟ ᱨᱮ᱾ ᱮ ᱦᱤᱞᱤ, ᱮ ᱦᱤᱞᱤ, ᱴᱷᱤᱠᱚᱜᱼᱟ᱾ ᱭᱟ, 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 ᱵᱮᱥᱚᱜ, ᱵᱮᱥᱚᱜ᱾ ᱮ ᱱᱟᱢᱟᱹᱭ, ᱦᱟᱹᱱᱤ ᱢᱟᱹᱭ ᱫᱚ ᱚᱠᱟᱭᱮᱱᱟ? ᱱᱚᱰᱮ ᱛᱤᱸᱜᱩ ᱦᱚᱴᱚ ᱞᱮᱫ ᱫᱚ᱾ ᱦᱳᱭ, ᱚᱠᱟᱭᱮᱱᱟ? ᱩᱱᱤ ᱵᱚᱛᱚᱨ ᱛᱮ ᱫᱟᱹᱲ ᱠᱮᱜᱼᱟ᱾ ᱮᱱᱟ? ᱵᱚᱛᱚᱨ ᱛᱮ ᱫᱟᱹᱲ ᱠᱮᱜᱼᱟ᱾ ᱵᱚᱛᱚᱨ ᱛᱮ ᱫᱟᱹᱲ ᱠᱮᱜᱼᱟ? ᱞᱟᱹᱭ ᱟᱭ ᱜᱚᱡ ᱮᱢᱟᱱᱚᱜᱼᱟᱭ, ᱯᱷᱟᱥᱟᱣᱚᱜᱼᱟ᱾ ᱮᱱᱟ, ᱩᱱᱟᱹᱜ ᱱᱤᱨᱢᱟᱭᱟ, ᱩᱱᱤᱧ ᱢᱮᱛᱟᱫᱮᱭᱟ ᱱᱚᱰᱮ ᱛᱤᱸᱜᱩ ᱦᱟᱛᱟᱲᱚᱜ ᱢᱮ᱾ ᱮᱱᱟ ᱵᱚᱛᱚᱨ ᱛᱮᱜᱮ ᱫᱟᱹᱲ ᱠᱮᱜᱼᱟ᱾ ᱡᱤᱦᱚᱞ ᱵᱚᱛᱚᱨ ᱛᱮ ᱫᱟᱹᱲ ᱠᱮᱜᱼᱟ᱾ ᱮᱱᱟ᱾ ᱮ, ᱱᱤᱛᱚᱜ ᱵᱮᱥ ᱧᱚᱜ ᱵᱩᱡᱷᱟᱹᱣᱮᱜᱼᱟ? ᱦᱳᱭ᱾ ᱦᱮᱸ? ᱱᱟᱥᱮᱱᱟᱜ ᱤᱧ ᱥᱟᱦᱮᱫ ᱫᱟᱲᱮᱭᱟᱜ ᱠᱟᱱᱟ᱾ ᱱᱟᱥᱮᱱᱟᱜ? ᱦᱳᱭ᱾ ᱴᱷᱤᱠᱚᱜᱼᱟ, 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 ᱴᱷᱤᱠᱚᱜᱼᱟ᱾ ᱢᱟᱥᱮ ᱱᱟᱥᱮᱱᱟᱜ ᱜᱚᱦᱚᱲ ᱨᱟᱠᱟᱵ ᱤᱧ ᱢᱮ᱾ ᱭᱟ, ᱟᱫᱚ ᱨᱟᱱ ᱡᱚᱢ ᱡᱚᱠᱷᱟ ᱫᱚ ᱵᱟᱹᱲᱤ ᱵᱟᱝ ᱢᱟ, ᱞᱟᱹᱭ ᱢᱮ, ᱠᱚᱭᱚᱜᱟ ᱥᱮ᱾ ᱵᱮᱨᱮᱫ ᱮᱢ᱾ ᱵᱮᱨᱮᱫ ᱮᱢ᱾ ᱩᱯᱷ, ᱟᱹᱰᱤ ᱟᱢ ᱪᱤᱱᱛᱟᱹ ᱦᱚᱪᱚ ᱠᱤᱫᱤᱧ ᱫᱚ ᱢᱟᱥᱮ, ᱦᱮᱸ? ᱵᱷᱟᱹᱜᱤᱧ ᱪᱟᱞᱟᱣᱮᱱ ᱛᱮ ᱟᱢᱤᱧ ᱦᱚᱦᱚ ᱟᱹᱜᱩ ᱠᱮᱫ ᱢᱮᱛᱮ᱾ ᱚᱱᱟ ᱟᱫᱚ, ᱟᱫᱚ ᱦᱤᱞᱤ, ᱨᱟᱱᱮᱢ ᱡᱚᱢᱮᱜᱼᱟ, ᱠᱟᱹᱴᱤᱡ ᱵᱟᱢ ᱠᱚᱭᱚᱜᱟ ᱥᱮ, ᱦᱮᱸ? ᱟᱯᱮ ᱥᱟᱦᱮᱫ ᱦᱚᱪᱚᱧ ᱵᱤᱱ ᱱᱟᱥᱮ᱾ ᱦᱮᱸ᱾ ᱫᱩᱸᱫ ᱜᱤᱧ ᱧᱮᱞᱮᱫ᱾ ᱞᱮᱫᱨᱟ ᱚᱠᱟ ᱥᱮᱫ? ᱩᱱᱤ᱾ ᱮ, ᱮ, ᱦᱟᱯᱮ, ᱭᱟ, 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 ᱤᱧᱤᱧ ᱵᱮᱥ ᱠᱟᱱᱟ, ᱦᱮᱞᱳ᱾ ᱟᱭᱳ, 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 ᱵᱟᱵᱟ ᱜᱚ, ᱵᱟᱵᱟ, ᱭᱟ, ᱤᱧᱤᱧ ᱵᱮᱥ ᱠᱮᱫ ᱢᱮᱭᱟ, ᱟᱨᱦᱚᱸ ᱤᱧᱮᱢ ᱜᱮᱨᱤᱧᱟ, ᱵᱟ? ᱦᱮᱸ? ᱵᱟᱵᱟ, ᱵᱟᱹᱧ ᱜᱮᱨ ᱢᱮᱭᱟ᱾ ᱟᱫᱚ? ᱵᱟᱹᱧ ᱜᱮᱨ ᱢᱮᱭᱟ᱾ ᱦᱮᱸ? ᱦᱮᱸ? ᱟᱢᱮᱢ ᱵᱤᱥᱮᱢ ᱤᱢᱟᱹᱧᱟ, ᱟᱢᱜᱮᱢ ᱜᱚᱡᱤᱧᱟ, ᱟᱨ ᱟᱢᱜᱮᱢ ᱵᱟᱧᱪᱟᱣᱤᱧᱟ᱾ ᱪᱮᱫ ᱟᱨᱦᱚᱸ? ᱟᱨ ᱪᱮᱫ ᱢᱟᱨᱟᱝᱟᱜ ᱮᱢ ᱠᱟᱹᱢᱤ ᱠᱟᱜᱼᱟ? ᱭᱟ, ᱤᱧ ᱵᱤᱥᱤᱧ ᱮᱢ ᱠᱟᱜ ᱢᱮ᱾ ᱭᱟ, ᱤᱧ ᱢᱟ ᱦᱟᱺᱰᱤ ᱧᱩᱧ ᱚᱠᱚᱭᱟᱜ ᱵᱤᱥ? ᱚᱱᱟ ᱚᱠᱚᱭᱟᱜ ᱵᱤᱥ? ᱚᱦᱚ, ᱤᱧᱟᱜ ᱵᱤᱥ ᱜᱮ ᱡᱟ, ᱟᱫᱚ ᱧᱮᱞ ᱠᱟᱛᱮ ᱫᱚ ᱵᱟᱢ ᱧᱩᱭᱟ ᱟᱫᱚ? ᱧᱮᱞ ᱠᱟᱛᱮ ᱤᱧ ᱧᱩᱭᱟ ᱵᱟ? ᱦᱮᱸ? ᱤᱧ ᱨᱟᱱᱤᱧ ᱫᱚᱦᱚ ᱠᱟᱜᱼᱟ ᱚᱸᱰᱮ, ᱵᱤᱥᱮᱢ ᱪᱮᱫᱟᱜ ᱮᱢ ᱫᱚᱦᱚᱭᱟ? ᱚᱦᱚ, ᱭᱟ, ᱵᱟᱹᱧ ᱴᱷᱤᱠ, ᱤᱧ ᱢᱟ ᱦᱮᱸᱫᱮ ᱡᱩᱨᱤ ᱜᱤᱧ ᱤᱫᱤ ᱠᱮᱫ ᱫᱚ, ᱦᱮᱸᱫᱮ ᱡᱩᱨᱤ᱾ ᱦᱮᱸ? ᱵᱟᱱᱟ ᱦᱚᱲᱟᱜ ᱡᱩᱨᱤ ᱜᱮ ᱦᱮᱸᱫᱮ᱾ ᱦᱮᱸᱫᱮ ᱜᱮ, ᱦᱳᱭ᱾ ᱟᱫᱚ ᱵᱮᱥ ᱠᱤᱫᱤᱧᱟᱢ ᱪᱮ, ᱟᱹᱰᱤ ᱢᱟᱨᱟᱝ ᱮᱢ ᱠᱟᱹᱢᱤ, ᱟᱢᱮᱢ ᱵᱮᱥᱤᱧᱟ, ᱟᱢ ᱵᱟᱵᱟᱭ ᱵᱮᱥᱤᱧᱟ, ᱟᱢ ᱟᱭᱳᱭ ᱵᱮᱥᱤᱧᱟ, ᱟᱯᱮ ᱵᱚᱝᱥᱚ ᱠᱚ ᱵᱮᱥᱤᱧᱟ᱾ ᱦᱳᱭ, ᱦᱳᱭ᱾ ᱵᱮᱥ ᱮᱱᱟᱢ ᱠᱟᱹᱴᱤᱡ ᱛᱷᱤᱨ ᱧᱚᱜᱚᱜ ᱢᱮ, ᱩᱱᱟᱹᱜ ᱠᱟᱛᱷᱟ ᱫᱚ ᱟᱞᱚᱢ ᱨᱚᱲᱟ᱾ ᱵᱟᱹᱧ ᱜᱚᱡᱮᱭᱟ ᱢᱟᱲᱟᱝ᱾ ᱵᱩᱡᱷᱟᱹᱣ? ᱮᱱᱟ ᱟᱢᱮᱢ ᱧᱮᱞ ᱫᱚ᱾ ᱟᱞᱮ ᱵᱚᱝᱥᱚᱣᱟᱜ ᱠᱟᱛᱷᱟᱢ ᱩᱴᱠᱟᱹᱣᱟᱹᱧᱟ ᱥᱮ? ᱟᱞᱮ ᱵᱚᱝᱥᱚᱣᱟᱜ ᱠᱟᱛᱷᱟᱢ ᱩᱴᱠᱟᱹᱣᱟᱹᱧᱟ? ᱱᱚᱣᱟ ᱫᱚ ᱟᱵᱚᱣᱟᱜ ᱵᱮᱯᱟᱨ ᱠᱟᱱᱟ᱾ ᱚᱠᱟ ᱞᱮᱠᱟ ᱢᱟᱥᱮ ᱱᱟᱥᱮᱱᱟᱜ ᱨᱮᱜᱮ ᱟᱨ ᱠᱟᱹᱴᱤᱡ ᱛᱟᱞᱟᱝ ᱠᱷᱟᱱ ᱜᱮ ᱡᱤᱣᱤ ᱪᱟᱞᱟᱣ ᱠᱚᱜ ᱛᱤᱧᱟ᱾ ᱟᱫᱚ ᱡᱤᱣᱤ ᱫᱚ ᱵᱟᱝ ᱪᱟᱞᱟᱣ ᱠᱚᱜᱼᱟ᱾ ᱵᱟᱵᱟ ᱨᱮ᱾ ᱟᱢ ᱟᱫᱚ ᱵᱟᱝ ᱧᱮᱞ ᱠᱟᱛᱮ ᱪᱮᱫ ᱞᱮᱠᱟ ᱨᱟᱱ ᱫᱚᱢ ᱡᱚᱢᱮᱜᱼᱟ ᱢᱟᱥᱮ? ᱵᱟᱝ ᱧᱮᱞ ᱠᱟᱛᱮ? ᱧᱮᱞ ᱟᱠᱟᱫ ᱟᱢ? ᱪᱮᱫ ᱧᱮᱞ ᱠᱟᱛᱮ? ᱰᱟᱠᱛᱚᱨ ᱠᱷᱟᱱᱟ ᱠᱷᱚᱱᱤᱧ ᱟᱹᱜᱩ ᱠᱟᱜᱼᱟ, ᱟᱨᱦᱚᱸᱧ ᱧᱮᱞᱟ ᱫᱤᱱ ᱥᱟᱨᱟ ᱵᱟ᱾ ᱟᱪᱪᱷᱟ, ᱡᱟᱠ, ᱵᱟᱝ᱾ ᱟᱫᱚ ᱡᱚᱢ ᱡᱚᱠᱷᱟ ᱫᱚ ᱵᱟᱢ ᱠᱚᱭᱚᱜᱟ ᱟᱫᱚ᱾ ᱭᱟ, ᱵᱳᱛᱚᱞ ᱫᱚ ᱴᱷᱤᱯᱤᱢ ᱠᱷᱩᱞᱟᱹ ᱠᱟᱫ ᱫᱚ, ᱠᱷᱟᱹᱞᱤ ᱛᱟᱸᱫᱩᱨ ᱢᱟᱹᱫᱩᱨ ᱱᱚᱝᱠᱟ ᱥᱚᱲᱚ ᱥᱚᱲᱚ ᱢᱮᱱᱟᱢ᱾ ᱟᱫᱚ ᱚᱱᱟ ᱴᱟᱭᱤᱢ ᱯᱟᱨᱚᱢ ᱟᱠᱟᱱᱟ, ᱦᱟᱸᱰᱮ ᱫᱩᱲᱩᱵ ᱠᱟᱛᱮ ᱟᱹᱵᱤᱱ ᱥᱟᱞᱟᱜ ᱤᱧ ᱵᱚᱠᱚᱨ ᱵᱚᱠᱚᱨᱚᱜ ᱠᱟᱱᱟ᱾ ᱟᱫᱚ ᱚᱱᱟ ᱨᱟᱲᱟ ᱥᱚᱸᱜᱮᱧ ᱧᱩ ᱠᱮᱜᱼᱟ᱾ ᱧᱩ ᱠᱮᱜᱼᱟ᱾ ᱚ ᱦᱚᱸ, ᱟᱢ ᱡᱮ ᱱᱚᱝᱠᱟᱱ ᱠᱚ ᱠᱚ ᱜᱩᱡᱩᱜᱼᱟ, ᱵᱩᱡᱷᱟᱹᱣ ᱠᱮᱜᱼᱟᱢ? ᱦᱮᱸ᱾ ᱱᱚᱝᱠᱟᱱ ᱠᱚ ᱠᱚ ᱜᱩᱡᱩᱜᱼᱟ᱾ ᱟᱢ ᱡᱮ ᱵᱟᱹᱫᱽ ᱨᱮᱢ ᱮᱢ ᱠᱮᱫ ᱫᱚ, ᱦᱮᱸ᱾ ᱥᱯᱨᱮ ᱛᱟᱦᱮᱸ ᱟᱢ, ᱦᱮᱸ᱾ ᱟᱢᱮᱢ ᱥᱯᱨᱮ ᱞᱮᱜᱼᱟ ᱥᱮ ᱵᱟᱝ? ᱥᱯᱨᱮ ᱠᱟᱹᱧ᱾ ᱛᱚᱵᱮ ᱫᱚ ᱤᱧᱟᱜ ᱚᱱᱟ ᱠᱷᱩᱜ ᱨᱟᱱ ᱛᱮᱫᱚ ᱪᱮᱫᱟᱜ ᱮᱢ ᱥᱯᱨᱮ? ᱟᱢ ᱵᱟᱢ ᱧᱮᱞ ᱞᱮᱫ? ᱤᱧ ᱢᱟ ᱚᱱᱮ ᱞᱟᱝ ᱨᱚᱯᱚᱲ ᱮᱱᱟ, ᱛᱟᱸᱫᱩᱨ ᱢᱟᱹᱫᱩᱨ, ᱟᱢᱟᱜ ᱟᱨᱦᱚᱸᱧ ᱥᱯᱨᱮ ᱛᱚᱨᱟᱭᱟ, ᱵᱩᱡᱷᱟᱹᱣ ᱠᱮᱜᱼᱟᱢ? ᱦᱮᱸ᱾ ᱤᱧ ᱫᱟᱜ ᱤᱧ ᱫᱩᱞ ᱟᱫᱟ, ᱦᱮᱸ᱾ ᱚᱱᱟ ᱨᱟᱱ ᱴᱷᱤᱯᱤ ᱫᱟᱜ ᱮᱢ ᱫᱩᱞ ᱠᱟᱜᱼᱟ, ᱚᱱᱟ ᱴᱷᱤᱯᱤ ᱵᱟᱢ ᱧᱮᱞᱮᱜᱼᱟ? ᱤᱧᱟᱜ ᱨᱟᱱ ᱫᱚ ᱚᱠᱟᱭᱮᱱᱟ? ᱭᱟ, ᱤᱧᱤᱧ ᱫᱩᱞ ᱠᱮᱜᱼᱟ, ᱟᱨᱦᱚᱸ ᱴᱷᱤᱯᱤ ᱨᱩᱣᱟᱹᱲ ᱠᱮᱜᱼᱟ, ᱤᱧ ᱥᱯᱨᱮ ᱠᱮᱜᱼᱟ᱾ ᱵᱟᱱᱟ ᱦᱚᱲ ᱜᱮ ᱥᱚᱢᱟᱱ ᱟᱠᱟᱱᱟ᱾ ᱟᱨ ᱟᱡ ᱦᱚᱸ ᱨᱟᱱ ᱫᱚ ᱵᱟᱭ ᱧᱮᱞ ᱠᱟᱜᱼᱟ, ᱟᱢ ᱦᱚᱸ ᱵᱟᱢ ᱧᱮᱞ ᱠᱟᱜᱼᱟ᱾ ᱚᱱᱟ ᱠᱷᱟᱹᱛᱤᱨ ᱜᱮ ᱛᱚ ᱦᱚᱴᱚᱜ ᱨᱤᱧ ᱜᱮᱨ ᱟᱠᱟᱫ᱾ ᱵᱟᱱᱟ ᱦᱚᱲᱟᱜ ᱜᱮ ᱵᱷᱩᱞ᱾ ᱦᱚᱴᱚᱜ ᱨᱮ, ᱭᱟ, ᱦᱩᱛᱤ ᱛᱟᱵᱩᱞ ᱠᱚ ᱦᱚᱴᱚᱜ ᱨᱮ ᱟᱢ ᱫᱚᱢ ᱜᱮᱨᱮᱧᱟ, ᱟᱢ ᱫᱚ ᱵᱩᱡᱷᱟᱹᱣ ᱠᱮᱜᱼᱟᱢ? ᱤᱧᱤᱧ ᱵᱟᱧᱪᱟᱣ ᱠᱮᱫ ᱢᱮ, ᱟᱨᱦᱚᱸ ᱤᱧᱮ ᱜᱮᱨ ᱠᱤᱫᱤᱧᱟ᱾ ᱠᱷᱟᱹᱞᱤ ᱦᱚᱴᱚᱜ ᱥᱩᱢᱩᱝ ᱨᱤᱧ ᱜᱮᱨ ᱠᱟᱜ ᱢᱮᱭᱟ, ᱢᱚᱱᱮᱭᱟᱹᱧ ᱡᱩᱫᱤ ᱜᱚᱴᱟᱧ ᱜᱮᱨ ᱢᱮᱭᱟ᱾ ᱵᱟᱝ, ᱟᱢ ᱫᱚ ᱪᱮᱫ ᱮᱢ ᱰᱟᱹᱦᱲᱤ ᱜᱮᱭᱟ ᱵᱟᱭ? ᱭᱟ, ᱭᱟ, ᱢᱟ, ᱢᱟ᱾ ᱟᱭ, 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 ᱳᱭ, ᱵᱟᱵᱟ, ᱮ, ᱟᱭ, ᱟᱭ, ᱮ, ᱦᱤᱞᱤ, ᱟᱭ, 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 बड़े खतरनाक लोग हैं।